ᱠᱷᱚᱵᱚᱨ ᱵᱚᱱ ᱵᱟᱲᱟᱭᱟ᱾ ᱟᱨ ᱰᱟᱹᱵᱽᱨᱟᱹ ᱵᱟᱲᱟ ᱠᱟᱛᱮ ᱱᱤᱛᱚᱜ ᱜᱮ, ᱩᱢ ᱯᱷᱟᱨᱪᱟ ᱵᱟᱲᱟ ᱠᱟᱛᱮ ᱱᱤᱛᱚᱜ ᱜᱮ ᱤᱧ ᱫᱚ ᱫᱩᱲᱩᱵ ᱟᱠᱟᱱᱟᱹᱧ᱾ ᱟᱫᱚᱧ ᱢᱮᱱᱮᱫ ᱠᱟᱱᱟ ᱡᱮ ᱟᱭᱢᱟ ᱫᱤᱱ ᱠᱷᱚᱱ ᱤᱧ ᱱᱤᱭᱟᱹ ᱞᱟᱭᱤᱵᱷ ᱨᱮ ᱵᱟᱹᱧ ᱞᱟᱭᱤᱵᱷ ᱠᱚᱨᱟᱣ ᱵᱟᱲᱟ ᱟᱠᱟᱫ ᱥᱮ ᱠᱷᱚᱵᱚᱨ ᱵᱟᱹᱧ ᱮᱢ ᱫᱟᱲᱮᱭᱟᱜ ᱠᱟᱱᱟ᱾ ᱛᱚ ᱟᱭᱢᱟ ᱠᱟᱨᱚᱱ ᱛᱮ ᱥᱚᱢᱚᱥᱥᱟ ᱛᱟᱦᱮᱱ ᱠᱟᱱ ᱜᱮᱭᱟ᱾ ᱚᱱᱟ ᱠᱚ ᱛᱟᱞᱟ ᱯᱷᱟᱸᱠ ᱨᱮᱜᱮᱧ ᱠᱩᱨᱩᱢᱩᱴᱩᱭᱮᱫ ᱠᱟᱱᱟ ᱛᱮᱦᱮᱧᱟᱜ ᱥᱮᱛᱟᱜ ᱥᱮᱛᱟᱜ ᱨᱮᱭᱟᱜ ᱪᱮᱫ ᱠᱚ ᱠᱷᱚᱵᱚᱨ ᱠᱚ ᱮᱢ ᱟᱠᱟᱫᱼᱟ᱾ ᱟᱫᱚ ᱱᱟᱦᱟᱜ ᱤᱧᱟᱹᱜ ᱦᱤᱱᱫᱤ ᱱᱤᱭᱩᱡᱽ ᱠᱷᱚᱡ ᱤᱧ ᱞᱟᱹᱭᱟ ᱛᱟᱵᱚᱱᱟ ᱦᱟᱸᱜ, ᱟᱨ ᱠᱤᱪᱷᱩ ᱵᱟᱝᱞᱟ ᱱᱤᱭᱩᱡᱽ ᱠᱚᱧ ᱞᱟᱹᱭ ᱛᱟᱵᱚᱱᱟ ᱱᱟᱦᱟᱜ᱾ ᱛᱟᱨ ᱟᱱᱛᱟᱨ ᱦᱩᱭᱩᱜ ᱠᱷᱟᱡ ᱫᱚ ᱚᱱᱟ ᱫᱚ ᱤᱠᱟᱹ ᱠᱟᱛᱟᱵᱚᱱ ᱯᱮ, ᱢᱮᱱᱠᱷᱟᱱ ᱛᱮᱦᱮᱧᱟᱜ ᱢᱚᱨᱱᱤᱝ ᱠᱷᱚᱵᱚᱨ ᱠᱚ ᱪᱮᱫ ᱠᱟᱱᱟ, ᱚᱱᱟ ᱠᱚᱵᱚᱱ ᱧᱮᱞ ᱠᱟᱜ ᱞᱮᱜᱮ᱾ ᱪᱟ ᱱᱟᱥᱛᱟ ᱵᱟᱲᱟ ᱟᱠᱟᱱᱟ ᱯᱮ ᱥᱮ ᱵᱟᱝ ᱟᱯᱮ ᱠᱚᱦᱚᱸ? ᱤᱧ ᱫᱚ ᱢᱤᱫ ᱜᱤᱞᱟᱹᱥ ᱪᱟ, ᱵᱩᱞᱩᱝ ᱪᱟ, ᱡᱚᱛᱚ ᱠᱷᱚᱱ ᱵᱮᱥᱴ ᱫᱚ ᱦᱩᱭᱩᱜ ᱠᱟᱱᱟ ᱵᱩᱞᱩᱝ ᱪᱟ᱾ ᱵᱩᱞᱩᱝ ᱪᱟ ᱧᱩ ᱮᱠᱫᱚᱢ ᱛᱮ ᱵᱷᱟᱜᱮᱭᱟ᱾ ᱯᱨᱚᱵᱷᱟᱛ ᱠᱷᱚᱵᱚᱨ ᱨᱮᱭᱟᱜ ᱫᱚ ᱞᱟᱦᱟ ᱵᱟᱵᱚᱱ ᱧᱮᱞᱟ, ᱞᱟᱦᱟ ᱵᱚᱱ ᱧᱮᱞᱟ ᱫᱚᱭᱱᱤᱠ ᱵᱷᱟᱥᱠᱚᱨ ᱨᱮᱭᱟᱜ ᱵᱚᱱ ᱧᱮᱞᱟ᱾ ᱮᱠᱫᱚᱢ ᱛᱮ ᱢᱚᱨᱱᱤᱝ ᱱᱤᱭᱩᱡᱽ ᱨᱮ ᱦᱮᱡ ᱟᱠᱟᱱᱟ ᱜᱟᱛᱮ ᱠᱚ, ᱫᱤᱞᱞᱤ NCR ᱮᱠ ᱞᱟᱹᱴᱩ ᱵᱟᱲᱟ ᱦᱤᱥᱥᱟ ᱵᱟᱲ ᱢᱮ ᱰᱩᱵᱟ, मुंबई में बम ब्लास्ट की धमकी, ट्रंप बोले हमने भारत रूस को खो दिया। ᱫᱤᱞᱞᱤ ᱨᱮ ᱠᱚᱭᱮᱠ ᱫᱤᱱ ᱠᱷᱚᱱ ᱟᱹᱰᱤ ᱟᱸᱴ ᱰᱩᱵᱟᱹ ᱪᱟᱞᱟᱜ ᱠᱟᱱᱟ᱾ ᱫᱤᱞᱞᱤ ᱟᱨ ᱫᱤᱞᱞᱤ ᱞᱮᱠᱟ ᱵᱟᱹᱱᱩᱜᱼᱟ᱾ ᱟᱵᱚ ᱵᱚᱱ ᱢᱮᱱᱮᱫ ᱠᱟᱱᱟ ᱡᱮ ᱫᱤᱞᱞᱤ ᱫᱚ ᱟᱹᱰᱤ ᱱᱟᱯᱟᱭ, ᱵᱟᱝ, ᱫᱤᱞᱞᱤ ᱨᱮ ᱱᱤᱛᱚᱜ ᱫᱚ ᱟᱹᱰᱤ ᱟᱸᱴ ᱥᱚᱢᱚᱥᱥᱟ ᱨᱮ ᱢᱮᱱᱟᱜ ᱟᱠᱟᱫ ᱠᱚᱣᱟ᱾ ᱪᱮᱫᱟᱜ ᱥᱮ ᱫᱤᱞᱞᱤ ᱨᱮᱱ ᱦᱚᱲ ᱦᱚᱸ ᱥᱮ ᱱᱤᱛᱚᱜ ᱥᱟᱱᱟᱢ ᱡᱟᱭᱜᱟ ᱨᱮᱱ ᱦᱚᱲᱟᱜ ᱜᱮ ᱴᱨᱮᱱᱰᱤᱝ ᱢᱤᱫᱴᱮᱡ ᱦᱮᱡ ᱟᱠᱟᱱᱟ ᱡᱮ ᱪᱮᱫ ᱴᱨᱮᱱᱰᱤᱝ? ᱴᱨᱮᱱᱰᱤᱝ ᱫᱚ ᱱᱚᱝᱠᱟᱱᱟᱜ ᱠᱟᱱᱟ ᱡᱮ ᱰᱟᱦᱟᱨ ᱠᱷᱚᱱ ᱪᱮᱛᱟᱱ ᱧᱚᱜ ᱤᱧ ᱚᱲᱟᱜᱟ, ᱰᱟᱦᱟᱨ ᱠᱷᱚᱱ ᱪᱮᱛᱟᱱ ᱧᱚᱜ ᱤᱧ ᱚᱲᱟᱜᱟ᱾ ᱟᱨ ᱢᱩᱢᱵᱟᱭ ᱢᱮ ᱵᱚᱢ ᱵᱞᱟᱥᱴ, ᱵᱚᱢ ᱵᱞᱟᱥᱴ ᱨᱮᱭᱟᱜ ᱫᱚ ᱪᱮᱫ ᱦᱩᱭᱱᱟ ᱧᱮᱞ ᱠᱟᱜ ᱞᱮᱜᱮ ᱵᱚᱱ᱾ ᱨᱟᱸᱪᱤ ᱨᱮ 10 ᱞᱟᱠᱷ ᱠᱮ ᱤᱱᱟᱢᱤ ᱩᱜᱽᱨᱚᱵᱟᱫᱤ ᱠᱚ ᱯᱟᱠᱲᱱᱮ ᱜᱟᱭᱤ ᱛᱷᱤ ᱯᱩᱞᱤᱥ, ᱢᱩᱴᱵᱷᱮᱲ ᱢᱮ ᱫᱩ ᱡᱟᱣᱟᱱ ᱥᱟᱦᱤᱫ᱾ 10 ᱞᱟᱠᱷ ᱤᱱᱟᱢ ᱴᱟᱠᱟ ᱮᱢ ᱠᱟᱛᱮ ᱢᱤᱫᱴᱮᱱ ᱩᱜᱽᱨᱚᱵᱟᱫᱤ ᱠᱚ, ᱟᱛᱚᱝᱠᱵᱟᱡᱽ ᱠᱚ ᱥᱟᱵ ᱠᱚ ᱢᱮᱱ ᱞᱮᱫᱟ, ᱢᱩᱴᱵᱷᱮᱲ ᱨᱮ ᱛᱟᱦᱮᱸ ᱠᱟᱱᱟ ᱠᱚ, ᱢᱮᱱᱠᱷᱟᱱ ᱵᱟᱨᱭᱟ ᱡᱟᱣᱟᱱ ᱠᱤᱱ ᱜᱚᱡ ᱮᱱᱟ ᱵᱚᱨᱚᱝ, ᱛᱟᱦᱚᱸ ᱵᱟᱠᱚ ᱫᱟᱲᱮ ᱞᱮᱱᱟ᱾ ᱱᱚᱣᱟ ᱩᱜᱽᱨᱚᱵᱟᱫᱤ ᱧᱮᱞᱟᱯᱮ ᱰᱷᱮᱨ ᱵᱷᱟᱜᱽ ᱥᱟᱱᱛᱟᱲ ᱮᱨᱤᱭᱟ ᱠᱚᱨᱮ ᱜᱮ ᱥᱮ ᱟᱹᱫᱤᱵᱟᱹᱥᱤ ᱚᱫᱽᱫᱷᱩᱥᱤᱛ ᱮᱞᱟᱠᱟ ᱠᱚᱨᱮ ᱜᱮ ᱧᱮᱞᱚᱜᱚᱜᱼᱟ᱾ ᱱᱤᱭᱟᱹ ᱟᱨ ᱟᱹᱫᱤᱵᱟᱹᱥᱤ ᱚᱠᱟ ᱠᱚᱨᱮ ᱠᱚ ᱛᱟᱦᱮᱱᱟ, ᱵᱚᱸᱜᱟ ᱵᱩᱨᱩ ᱦᱚᱲ ᱠᱟᱱᱟ ᱠᱚ ᱱᱩᱠᱩ ᱢᱟ, ᱚᱱᱟ ᱠᱚᱨᱮ ᱚᱠᱟ ᱠᱚᱨᱮ ᱠᱚ ᱛᱟᱦᱮᱱᱟ, ᱚᱱᱟ ᱠᱚᱨᱮ ᱜᱮ ᱠᱷᱟᱫᱟᱱ ᱜᱮ ᱧᱟᱢᱚᱜᱼᱟ, ᱩᱱᱠᱩᱣᱟᱜ ᱚᱲᱟᱜ ᱞᱟᱛᱟᱨ ᱨᱮ ᱠᱷᱟᱫᱟᱱ᱾ ᱥᱟᱱᱛᱟᱲ ᱥᱟᱹᱨᱤᱜᱮ ᱟᱹᱰᱤ ᱢᱟᱨᱟᱝ ᱡᱟᱹᱛ ᱠᱟᱱᱟ ᱠᱚ᱾ झारखंड में 8 सितंबर तक बारिश से राहत नहीं, आज भी हल्के से मध्यम दर्ज की हो सकती है बरसात। ᱦᱩᱭ ᱫᱟᱲᱮᱭᱟᱜ ᱠᱟᱱᱟ ᱫᱟᱜ᱾ ᱦᱮᱸ, ᱫᱤᱞᱞᱤ ᱨᱮ ᱡᱟᱦᱟᱸ ᱫᱚ ᱦᱩᱭᱱᱟ, दिल्ली में मंदिर मजार डूबे, राजस्थान के अजमेर में 1000 घरों में पानी, पंजाब में 43 मौतें, ᱰᱩᱵᱟᱹ ᱛᱮ 43 ᱡᱚᱱ ᱦᱚᱲ ᱠᱚ ᱜᱚᱡ ᱮᱱᱟ᱾ ᱟᱨ ᱨᱟᱡᱚᱥᱛᱷᱟᱱ ᱞᱮᱠᱟᱱ ᱡᱟᱭᱜᱟ ᱨᱮ, ᱡᱟᱦᱟᱸ ᱟᱵᱚ ᱫᱚᱵᱚᱱ ᱢᱮᱱᱟ ᱡᱮ ᱢᱚᱨᱩᱵᱷᱩᱢᱤ ᱞᱮᱠᱟᱱ ᱡᱟᱭᱜᱟ ᱠᱟᱱᱟ, ᱵᱟᱭ ᱫᱟᱜᱟ, ᱚᱸᱰᱮ 1000 ᱜᱟᱱ ᱚᱲᱟᱜ ᱨᱮ ᱮᱠᱫᱚᱢ ᱛᱮ ᱫᱟᱜ ᱵᱚᱞᱚ ᱟᱠᱟᱱᱟ, ᱰᱩᱵᱟᱹ ᱟᱠᱟᱱᱟ ᱠᱚ 1000 ᱴᱤ ᱚᱲᱟᱜ ᱨᱮ᱾ ᱛᱚ ᱢᱟᱢᱩᱞᱤ ᱠᱟᱛᱷᱟ ᱫᱚ ᱵᱟᱝ ᱠᱟᱱᱟ, ᱮᱠᱫᱚᱢ ᱢᱚᱨᱱᱤᱝ ᱱᱤᱭᱩᱡᱽ ᱵᱚᱱ ᱠᱷᱚᱡᱚᱜ ᱧᱮᱞ ᱮᱫᱟ ᱱᱚᱰᱮ᱾ पंजाब में 3 लाख से ज्यादा लोग प्रभावित हैं। 23 जिलों के 1655 गांवों में बाढ़ से 3.55 लाख लोग प्रभावित हैं और 1,71,000 हेक्टेयर फसल बर्बाद हो गया है। ᱛᱚ ᱯᱟᱧᱡᱟᱵᱽ ᱨᱮ ᱟᱵᱚ ᱥᱟᱱᱟᱢ ᱦᱚᱲ ᱵᱚᱱ ᱵᱟᱲᱟᱭᱟ, ᱚᱸᱰᱮ ᱪᱟᱥᱵᱟᱥ ᱟᱹᱰᱤ ᱟᱸᱴ ᱦᱩᱭᱩᱜᱼᱟ᱾ ᱟᱨ ᱚᱸᱰᱮ 23 ᱡᱮᱞᱟ ᱨᱮ 1655 ᱴᱤ ᱟᱛᱳ ᱨᱮ ᱫᱟᱜ ᱪᱟᱞᱟᱣ ᱟᱠᱟᱱᱟ, ᱰᱩᱵᱟᱹᱣ ᱟᱠᱟᱱᱟ ᱠᱚ᱾ ᱦᱮᱸ, ᱟᱨ ᱚᱱᱟᱨᱮ 3,55,000 ᱠᱷᱚᱱ ᱰᱷᱮᱨ ᱦᱚᱲ ᱚᱱᱟᱨᱮ ᱢᱟᱱᱮ ᱥᱚᱢᱚᱥᱥᱟ ᱨᱮᱠᱚ ᱯᱟᱲᱟᱣ ᱟᱠᱟᱱᱟ ᱰᱩᱵᱟᱹ ᱠᱷᱟᱹᱛᱤᱨ ᱛᱮ᱾ ᱟᱨ ᱯᱷᱚᱥᱚᱞ ᱵᱟᱹᱲᱤᱡ ᱟᱠᱟᱱᱟ 1,71,000 ᱦᱮᱠᱴᱚᱨ ᱡᱚᱢᱤ ᱨᱮ᱾ ᱢᱩᱢᱵᱟᱭ ᱨᱮ ᱪᱮᱫ ᱵᱞᱟᱥᱴ ᱠᱟᱱᱟ? ᱢᱩᱢᱵᱟᱭ ᱨᱮᱵᱚᱱ ᱟᱸᱡᱚᱢ ᱠᱟᱜ ᱞᱮᱜᱮ᱾ मुंबई पुलिस को व्हाट्सएप पर बम ब्लास्ट की धमकी। वाह, ᱱᱤᱭᱟᱹ ᱫᱷᱟᱢᱠᱤ ᱢᱟ ᱟᱵᱚ ᱦᱮᱢᱚᱱᱛ ᱥᱚᱨᱮᱱ ᱦᱚᱸᱭ ᱧᱟᱢ ᱞᱮᱜᱼᱟ ᱤᱞᱮᱠᱥᱚᱱ ᱢᱟᱲᱟᱝ ᱨᱮ᱾ ᱵᱟᱝ, ᱤᱞᱮᱠᱥᱚᱱ ᱵᱟᱝ ᱫᱚ ᱞᱟᱦᱟ, ᱵᱟᱝ ᱫᱚ ᱛᱟᱭᱱᱚᱢ ᱱᱟᱦᱟᱜ ᱱᱚᱝᱠᱟ᱾ तो लिखा, 4000 किलो आरडीएक्स 34 गाड़ियां में फिट किया गया। 400 केजी आरडीएक्स ᱵᱚᱢ ᱟᱨ 34 ᱴᱤ ᱜᱟᱹᱰᱤ ᱨᱮᱠᱚ ᱯᱷᱤᱴ ᱟᱠᱟᱜᱼᱟ, ᱡᱮ ᱠᱳᱱᱳ ᱴᱟᱭᱤᱢ ᱨᱮ ᱚᱱᱟ ᱴᱷᱩ ᱫᱟᱲᱮᱭᱟᱜᱼᱟ᱾ ᱞᱟᱹᱭᱮᱫ ᱠᱟᱱᱟ ᱠᱚ ᱵᱷᱤᱛᱨᱤ ᱨᱮ ᱱᱚᱝᱠᱟ, मुंबई पुलिस को गुरुवार देर रात व्हाट्सएप पर धमकी भरा मैसेज मिला कि शहर में लश्कर-ए-जिहादी के 14 आतंकी आ चुके थे और 400 किलो RDX ᱠᱚ ᱟᱹᱜᱩ ᱞᱮᱫᱟ᱾ 14 ᱟᱛᱚᱝᱠᱤ ᱠᱚ ᱦᱮᱡ ᱞᱮᱱᱟ ᱵᱳᱢᱵᱮ ᱨᱮᱭᱟᱜ ᱟᱥᱯᱟᱥ ᱨᱮ, ᱟᱨ ᱩᱱᱠᱩ ᱠᱚ ᱦᱳᱣᱟᱴᱥᱮᱯ ᱛᱮ ᱫᱷᱟᱢᱠᱤ ᱠᱚ ᱮᱢ ᱠᱟᱜᱼᱟ, ᱦᱳᱣᱟᱴᱥᱮᱯ ᱛᱮ ᱫᱷᱟᱢᱠᱤ ᱠᱚ ᱮᱢ ᱠᱟᱜᱼᱟ ᱡᱮ 14 ᱡᱚᱱ ᱟᱛᱚᱝᱠᱤᱭᱟᱜ ᱚᱱᱩᱢᱟᱱ ᱠᱚ ᱵᱩᱡᱷᱟᱹᱣ ᱧᱟᱢᱮᱫ ᱠᱟᱱᱟ᱾ ᱟᱨ ᱱᱚᱣᱟ ᱞᱟᱹᱜᱤᱫ ᱛᱮ ᱛᱮᱦᱮᱧ ᱱᱩᱠᱩ ᱢᱟᱱᱮ ᱜᱚᱴᱟ ᱴᱟᱺᱰᱤ ᱠᱚ ᱯᱷᱳᱨᱥ ᱠᱚᱠᱚ ᱞᱟᱜᱟᱣ ᱟᱠᱟᱫ ᱠᱚᱣᱟ, ᱡᱟᱠᱤ ᱱᱚᱣᱟ ᱧᱮᱞ ᱦᱩᱭᱩᱜ ᱡᱮ ᱚᱠᱟ ᱠᱚᱨᱮ ᱥᱟᱹᱨᱤ ᱜᱮ ᱦᱩᱭᱩᱜ ᱠᱟᱱᱟ ᱪᱮ ᱵᱟᱝ ᱦᱩᱭᱩᱜ ᱠᱟᱱᱟ᱾ ᱱᱚᱣᱟ ᱛᱚ ᱱᱚᱣᱟ ᱠᱚ ᱡᱟᱦᱟᱸ ᱡᱟᱦᱟᱸ ᱰᱤᱯᱟᱨᱴᱢᱮᱱᱴ ᱢᱮᱱᱟᱜᱼᱟ, ᱩᱱᱠᱩ ᱠᱚᱠᱚ ᱤᱱᱵᱷᱚᱞᱵᱷ ᱢᱮᱱᱟᱜ ᱠᱚᱣᱟ, ᱯᱷᱳᱨᱥ ᱠᱚ ᱟᱵᱚᱨᱮᱱ᱾ ट्रंप बोले, हमने भारत रूस को चीन के हाथ खो दिया, चीन के हाथों खो दिया। मोदी, पुतिन और जिनपिंग की फोटो पोस्ट की। ᱟᱪᱪᱷᱟ, ᱱᱚᱰᱮ ᱚᱠᱚᱭᱮ ᱢᱮᱱᱫᱟ? ᱰᱳᱱᱟᱞᱰ ᱴᱨᱟᱢᱯ ᱪᱮ ᱟᱡᱛᱮᱭ ᱢᱮᱱᱫᱟ ᱱᱚᱣᱟ ᱠᱟᱛᱷᱟ ᱡᱮ ᱤᱧ ᱫᱚ, ᱵᱷᱟᱨᱚᱛ ᱫᱚ ᱤᱧᱟᱹᱜ ᱛᱤ ᱠᱷᱚᱡ ᱮ ᱯᱩᱥᱠᱩᱡ ᱮᱱᱟ, ᱟᱨ ᱱᱚᱨᱮᱱᱫᱨᱚ ᱢᱳᱫᱤ ᱥᱮ ᱵᱷᱟᱨᱚᱛ ᱫᱚ ᱨᱟᱥᱤᱭᱟ ᱨᱮᱭᱟᱜ ᱥᱚᱸᱜᱮ ᱮ ᱥᱚᱸᱜᱮᱭᱮᱱᱟ, ᱪᱤᱱ ᱥᱚᱸᱜᱮ ᱮ ᱥᱚᱸᱜᱮᱭᱮᱱᱟ᱾ ᱟᱨ ᱡᱚᱛᱚ ᱠᱷᱚᱱ ᱞᱟᱹᱴᱩ ᱠᱟᱛᱷᱟ ᱠᱟᱱᱟ ᱡᱮ ᱨᱟᱥᱤᱭᱟ, ᱪᱤᱱ ᱟᱨ ᱵᱷᱟᱨᱚᱛ ᱡᱩᱫᱤ ᱠᱤᱱ ᱠᱚ ᱢᱤᱞᱟᱹᱣ ᱮᱱᱟ, ᱛᱟᱦᱚᱞᱮ ᱱᱤᱭᱟᱹ ᱵᱤᱥᱥᱚ ᱨᱮ ᱱᱩᱠᱩ ᱜᱮ ᱥᱚᱨᱵᱚᱥᱨᱮᱥᱴᱷ ᱠᱚ ᱛᱟᱦᱮᱱᱟ᱾ ᱪᱮᱫᱟᱜ ᱤᱧ ᱞᱟᱹᱭ ᱟᱯᱮ ᱠᱟᱱᱟ? ᱨᱟᱥᱤᱭᱟ ᱢᱟ ᱮᱠᱫᱚᱢ ᱞᱟᱹᱴᱩ ᱠᱟᱱ ᱜᱮᱭᱟᱭ ᱡᱚᱛᱚ ᱥᱮᱫ ᱞᱮᱠᱟᱛᱮ, ᱥᱟᱱᱟᱢ ᱥᱮᱫ ᱞᱮᱠᱟᱛᱮ᱾ ᱪᱟᱭᱱᱟ ᱢᱟ ᱯᱮ ᱵᱟᱰᱟᱭ ᱜᱮᱭᱟ ᱥᱟᱱᱟᱢ ᱥᱮᱫ ᱞᱮᱠᱟᱛᱮ, ᱩᱱᱠᱤᱱ ᱠᱷᱚᱱ ᱦᱚᱸ ᱟᱵᱚ ᱵᱷᱟᱨᱚᱛ ᱫᱚ ᱵᱟᱭ ᱠᱚᱢᱟ᱾ ᱟᱵᱚ ᱵᱷᱟᱨᱚᱛ ᱦᱚᱸ 2028 ᱨᱮᱭᱟᱜ ᱡᱩᱫᱤ ᱟᱵᱚᱣᱟᱜ ᱢᱤᱥᱚᱱ ᱡᱩᱫᱤ ᱥᱟᱠᱥᱮᱥ ᱞᱮᱱᱠᱷᱟᱡ, ᱟᱵᱚ ᱟᱥᱟᱜ ᱟᱵᱚᱱ ᱟᱵᱚᱣᱟᱜ ᱯᱟᱨᱥᱚᱱᱟᱞ ᱤᱭᱩᱴᱤᱭᱩᱵ ᱛᱟᱦᱮᱱᱟ, ᱯᱟᱨᱥᱚᱱᱟᱞ ᱥᱟᱨᱪ ᱤᱧᱡᱤᱱ ᱛᱟᱦᱮᱱᱟ, ᱜᱩᱜᱚᱞ ᱞᱮᱠᱟᱱᱟᱜ, yahoo.com ᱞᱮᱠᱟᱱᱟᱜ, ᱦᱮᱸ, ᱱᱚᱝᱠᱟᱱᱟᱜ ᱟᱵᱚᱣᱟᱜ ᱯᱟᱨᱥᱚᱱᱟᱞ ᱛᱟᱦᱮᱱᱟ, ᱯᱷᱮᱥᱵᱩᱠ, ᱜᱩᱜᱚᱞ, ᱤᱱᱥᱴᱟᱜᱨᱟᱢ ᱠᱚ, ᱱᱚᱝᱠᱟᱱᱟᱜ ᱥᱳᱥᱟᱞ ᱢᱤᱰᱤᱭᱟ ᱯᱟᱨᱥᱚᱱᱟᱞ ᱛᱟᱦᱮᱱᱟ᱾ ᱪᱮᱫ ᱞᱮᱠᱟ ᱪᱟᱭᱱᱟᱣᱟᱜ ᱢᱮᱱᱟᱜᱼᱟ, ᱟᱭᱟᱜ ᱯᱟᱨᱥᱚᱱᱟᱞ ᱢᱮᱱᱟᱜᱼᱟ, ᱯᱟᱨᱥᱚᱱᱟᱞ ᱤᱭᱩᱴᱤᱭᱩᱵ ᱢᱮᱱᱟᱜ ᱛᱟᱠᱚᱣᱟ ᱩᱱᱠᱩ ᱟᱠᱚᱣᱟᱜ᱾ ᱟᱵᱚ ᱡᱟᱦᱟᱸ ᱵᱚᱱ ᱤᱭᱟᱹ ᱠᱟᱱᱟ, ᱱᱚᱣᱟ ᱢᱟ ᱟᱢᱮᱨᱤᱠᱟᱣᱟᱜ ᱠᱟᱱᱟ, ᱟᱢᱮᱨᱤᱠᱟ ᱨᱮ ᱱᱤᱭᱟᱹ ᱚᱯᱷᱤᱥ ᱢᱮᱱᱟᱜᱼᱟ᱾ ᱟᱨ ᱚᱱᱟᱛᱮ ᱟᱵᱚ ᱡᱟᱦᱟᱸ ᱵᱷᱤᱰᱤᱭᱳ ᱵᱚ ᱵᱮᱱᱟᱣᱮᱫ ᱠᱟᱱᱟ ᱠᱚ, ᱩᱱᱠᱩ ᱠᱚᱣᱟᱜ ᱴᱟᱠᱟ 40% ᱵᱟᱝ ᱫᱚ ᱪᱮᱫ ᱟᱢᱮᱨᱤᱠᱟᱭ ᱦᱟᱛᱟᱣᱟ, ᱤᱭᱩᱴᱤᱭᱩᱵ ᱮ ᱦᱟᱛᱟᱣᱟ ᱟᱨᱠᱤ, ᱤᱭᱩᱴᱤᱭᱩᱵᱟᱨ ᱚᱠᱚᱭᱴᱟᱜ ᱠᱟᱱᱟ ᱤᱭᱩᱴᱤᱭᱩᱵ ᱠᱳᱢᱯᱟᱱᱤ, ᱩᱱᱤ ᱦᱟᱛᱟᱣᱟ᱾ 40% ᱵᱟᱝ ᱫᱚ 60% ᱮ ᱦᱟᱛᱟᱣᱟ᱾ ᱡᱟᱭᱦᱳᱠ, ᱚᱱᱟ ᱥᱚᱴᱷᱤᱠ ᱵᱟᱹᱧ ᱫᱤᱥᱟᱹᱭᱮᱫ ᱠᱟᱱᱟ ᱦᱟᱸᱜ᱾ तो अमेरिका राष्ट्रपति ट्रंप ने भारत और रूस की चीन से बढ़ती नजदीकियों पर प्रतिक्रिया दी। उन्होंने ट्रुथ सोशल पर लिखा कि ऐसा लगता है कि हमने भारत और रूस को चीन के हाथों खो दिया है। उम्मीद है उनका भविष्य अच्छा होगा। इसी के साथ ट्रंप ने रूसी राष्ट्रपति पुतिन, चीन राष्ट्रपति शी जिनपिंग और पीएम मोदी की 2017 ब्रिक्स समिट की तस्वीर शेयर किया। 2017 ᱨᱮ ᱡᱟᱦᱟᱸ ᱫᱚ ᱵᱨᱤᱠᱥ ᱥᱚᱢᱢᱮᱞᱚᱱ ᱦᱩᱭ ᱞᱮᱱᱟ, ᱚᱸᱰᱮ ᱢᱟ ᱡᱚᱛᱚ ᱯᱨᱚᱫᱷᱟᱱ ᱢᱚᱱᱛᱨᱤ ᱠᱚ ᱡᱟᱣᱨᱟ ᱠᱚ ᱛᱟᱦᱮᱱᱟ᱾ ᱛᱚ ᱚᱸᱰᱮ ᱚᱱᱟᱭ ᱥᱮᱭᱟᱨ ᱟᱠᱟᱫᱼᱟ ᱟᱨ ᱚᱞ ᱟᱠᱟᱫᱼᱟ ᱡᱮ ᱤᱧᱟᱹᱜ ᱛᱤ ᱠᱷᱚᱡ ᱡᱮ ᱱᱚᱨᱮᱱᱫᱨᱚ ᱵᱚᱱᱫᱷᱩᱭ ᱛᱟᱦᱮᱸ ᱠᱟᱱ ᱛᱤᱧᱟᱹ, ᱱᱚᱨᱮᱱᱫᱨᱚ, ᱩᱱᱤᱧ ᱯᱩᱥᱠᱩᱡ ᱦᱚᱪᱚ ᱠᱮᱫᱮᱭᱟ ᱟᱨ ᱵᱷᱟᱨᱚᱛ ᱫᱚ ᱤᱧᱟᱹᱜ ᱛᱤ ᱠᱷᱚᱡ ᱯᱟᱥᱱᱟᱣ ᱮᱱᱟ, ᱮᱴᱟᱜ ᱥᱮᱫ ᱪᱟᱞᱟᱣ ᱮᱱᱟ᱾ ᱟᱨ ᱟᱯᱥᱳᱥ ᱮ ᱤᱭᱟᱹᱜ ᱠᱟᱱᱟ, ᱢᱤᱫᱴᱮᱱ ᱥᱳᱥᱟᱞ ᱢᱤᱰᱤᱭᱟ ᱴᱨᱩᱛᱷ ᱢᱮᱱᱟᱜᱼᱟ, ᱴᱨᱩᱛᱷ, ᱚᱱᱟᱨᱮ ᱩᱱᱤ ᱥᱮᱭᱟᱨ ᱟᱠᱟᱫᱼᱟ ᱟᱨ ᱚᱱᱟ ᱯᱷᱳᱴᱳ ᱦᱚᱸᱭ ᱥᱮᱭᱟᱨ ᱟᱠᱟᱫᱼᱟ᱾ ᱟᱨ ᱯᱮ ᱵᱟᱰᱟᱭ ᱜᱮᱭᱟ 25% ᱴᱮᱨᱤᱯᱷ ᱮ ᱞᱟᱜᱟᱣᱟ᱾ ᱴᱮᱨᱤᱯᱷ ᱢᱟᱱᱮ ᱥᱚᱡᱷᱮ ᱠᱟᱛᱷᱟ ᱛᱮ ᱱᱤᱭᱟᱹ ᱯᱮ ᱞᱟᱜᱟᱣ ᱢᱮᱱ ᱫᱟᱲᱮᱭᱟᱜᱼᱟ ᱡᱮ ᱩᱱᱤ ᱴᱷᱮᱱ ᱠᱷᱚᱱ ᱡᱟᱦᱟᱸ ᱵᱚᱱ ᱤᱭᱟᱹᱭᱟ, ᱢᱟᱱᱮ 25% ᱛᱮ, ᱢᱟᱱᱮ ᱴᱮᱠᱥ, ᱥᱚᱡᱷᱮ ᱠᱟᱛᱷᱟ ᱫᱚ ᱴᱮᱠᱥ ᱵᱩᱡᱷᱟᱹᱣ ᱯᱮ᱾ ᱩᱱᱤ ᱴᱷᱮᱱ ᱠᱷᱚᱱ ᱡᱟᱦᱟᱸ ᱜᱮᱵᱚᱱ ᱠᱤᱨᱤᱧᱟ, 25% ᱛᱮ ᱠᱤᱨᱤᱧ ᱞᱟᱜᱟᱣ ᱵᱚᱱᱟ᱾ ᱛᱚ ᱚᱱᱟ 25% ᱠᱷᱚᱱ ᱵᱟᱲᱦᱟᱣ ᱠᱟᱛᱮ 35 ᱠᱮᱫᱟᱭ, ᱢᱩᱪᱟᱹᱫ ᱨᱮ 50 ᱠᱮᱫᱟᱭ, 50% ᱠᱮᱫᱟᱭ᱾ ᱟᱨ ᱱᱚᱣᱟ 50% ᱨᱮᱭᱟᱜ ᱡᱚᱵᱟᱵ ᱮᱢ ᱞᱟᱹᱜᱤᱫ ᱛᱮ ᱛᱮᱦᱮᱧ ᱟᱵᱚᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱟᱹᱰᱤ ᱵᱷᱟᱜᱮ ᱠᱟᱹᱢᱤ ᱠᱟᱜᱼᱟ᱾ ᱟᱨ ᱟᱹᱰᱤ ᱵᱷᱟᱜᱮ ᱱᱚᱣᱟ ᱥᱚᱸᱜᱮ ᱥᱚᱸᱜᱮ ᱛᱮ ᱠᱟᱹᱢᱤ ᱠᱟᱜᱼᱟ, ᱡᱟᱦᱟᱸ ᱫᱚ ᱟᱵᱚ ᱟᱹᱰᱤ ᱡᱟᱦᱟᱸ ᱡᱟᱦᱟᱸ ᱠᱚ ᱞᱟᱹᱭ ᱫᱚᱨᱠᱟᱨ ᱟᱵᱚᱱᱟ ᱟᱵᱚᱣᱟᱜ ᱯᱚᱨᱤᱵᱟᱨ ᱨᱮ, ᱯᱷᱮᱢᱮᱞᱤ ᱨᱮ, ᱡᱚᱢ ᱧᱩ ᱞᱟᱹᱜᱤᱫ ᱫᱤᱱᱟᱹᱢ ᱦᱤᱞᱳᱜ, ᱚᱱᱟ ᱠᱚ ᱨᱮᱭᱟᱜ ᱫᱟᱢ ᱦᱚᱸᱭ ᱠᱚᱢᱟᱣ ᱠᱟᱜᱼᱟ, ᱡᱤᱮᱥᱴᱤ ᱨᱮᱭᱟᱜ ᱮ ᱠᱚᱢᱟᱣ ᱠᱟᱜᱼᱟ, ᱟᱹᱰᱤ ᱜᱟᱱᱮ ᱠᱚᱢᱟᱣ ᱠᱟᱜᱼᱟ᱾ ᱱᱚᱣᱟ ᱦᱚᱸ ᱢᱤᱫᱴᱮᱱ ᱵᱷᱟᱜᱮ ᱠᱷᱚᱵᱚᱨ ᱠᱟᱱᱟ᱾ ᱟᱨ ᱱᱚᱣᱟ ᱛᱮᱵᱚᱱ ᱟᱥᱟᱜᱼᱟ ᱟᱵᱚ ᱟᱭᱢᱟ ᱠᱤᱪᱷᱩ ᱨᱮᱭᱟᱜ ᱫᱟᱢ ᱠᱚᱢᱟᱜ ᱨᱮᱭᱟᱜ ᱥᱚᱢᱵᱷᱚᱵᱚᱱᱟ ᱢᱮᱱᱟᱜᱼᱟ᱾ ᱥᱚᱢᱵᱷᱚᱵᱚᱱᱟ ᱫᱚ ᱵᱟᱝ, ᱠᱚᱢᱚᱜ ᱩᱪᱤᱛ ᱟᱨ ᱠᱚᱢᱚᱜᱼᱟ᱾ ᱵᱟᱠᱚ ᱠᱚᱢᱟᱣᱟ ᱚᱱᱟ ᱫᱚ ᱵᱟᱵᱚᱱ ᱢᱮᱱ ᱫᱟᱲᱮᱭᱟᱜ ᱠᱟᱱᱟ᱾ ᱛᱚ ᱱᱚᱝᱠᱟ ᱛᱮᱦᱮᱧᱟᱜ ᱞᱟᱹᱴᱩ ᱞᱟᱹᱴᱩ ᱫᱮᱥ ᱵᱤᱫᱮᱥ ᱨᱮᱭᱟᱜ ᱥᱮ ᱟᱵᱚ ᱠᱷᱚᱵᱚᱨ ᱵᱚᱱ ᱧᱮᱞ ᱫᱟᱲᱮᱭᱟᱜ ᱠᱟᱱᱟ᱾ ᱟᱨ ᱡᱚᱛᱚ ᱠᱷᱚᱱ ᱞᱟᱹᱴᱩ ᱠᱷᱚᱵᱚᱨ ᱦᱤᱡᱩᱜ ᱨᱮᱭᱟᱜ ᱵᱚᱱ ᱧᱮᱞ ᱞᱮᱠᱷᱟᱱ ᱢᱚᱦᱟᱨᱟᱥᱴᱨᱚ ᱨᱮᱭᱟᱜ ᱢᱤᱫᱴᱮᱱ ᱟᱭᱯᱤᱮᱥ ᱚᱯᱷᱤᱥᱟᱨ, ᱦᱮᱸ, ᱩᱱᱤ ᱡᱟᱦᱟᱸ ᱫᱚ ᱰᱤᱯᱴᱤ ᱥᱤᱮᱢ ᱠᱟᱱᱟᱭ ᱢᱚᱦᱟᱨᱟᱥᱴᱨᱚ ᱨᱮᱱ, ᱩᱱᱤ ᱯᱷᱳᱱ ᱠᱟᱛᱮ ᱮ ᱢᱮᱛᱟᱭ ᱠᱟᱱᱟ, ᱪᱮᱫ ᱮ ᱢᱮᱛᱟᱭ ᱠᱟᱱᱟ, ᱚᱱᱟᱜᱮ ᱫᱮᱞᱟ ᱵᱚᱱ ᱟᱸᱡᱚᱢ ᱠᱟᱜ ᱞᱮᱜᱮ ᱱᱟᱦᱟᱜ, ᱞᱟᱹᱭ ᱟᱯᱮ ᱠᱟᱱ ᱛᱟᱵᱚᱱᱟᱹᱧ᱾ महाराष्ट्र के डिप्टी सीएम अजीत पवार का महिला आईपीएस अंजना कृष्णा से बहस का वीडियो सामने आया है। इसमें वे महिला अधिकारी को फोन पर फटकाराते नजर आ रहे हैं। घटना 31 अगस्त को सोलापुर जिले के कुर्द गांव की बताई जा रही है, जहां आईपीएस मुरम का अवैध खनन रोकने पहुंची थी। दावा है कि अजीत पवार आईपीएस को कार्रवाई रोकने के लिए कहा रहे थे। ᱥᱳᱥᱟᱞ ᱢᱤᱰᱤᱭᱟ ᱡᱟᱦᱟᱸ ᱫᱚ ᱵᱷᱟᱭᱨᱟᱞ ᱟᱠᱟᱱᱟ, ᱟᱭᱯᱤᱮᱥ ᱚᱯᱷᱤᱥᱟᱨᱟᱜ ᱠᱟᱱᱟ, ᱩᱱᱤ ᱢᱳᱵᱟᱭᱤᱞ ᱨᱮᱭ ᱨᱚᱲᱟᱜ ᱠᱟᱱᱟ ᱟᱨ ᱢᱤᱫ ᱯᱟᱥᱴᱟ ᱢᱳᱵᱟᱭᱤᱞ ᱨᱮ ᱵᱟᱭ ᱧᱮᱞ ᱧᱟᱢᱚᱜ ᱠᱟᱱᱟ, ᱩᱱᱤ ᱢᱤᱫ ᱯᱟᱥᱴᱟ ᱢᱳᱵᱟᱭᱤᱞ ᱨᱮᱫᱚ ᱢᱚᱦᱟᱨᱟᱥᱴᱨᱚ ᱨᱮᱱ ᱡᱟᱦᱟᱸ ᱰᱮᱯᱩᱴᱤ ᱥᱤᱮᱢ ᱠᱟᱱᱟᱭ ᱚᱡᱤᱛ ᱯᱟᱣᱟᱨ, ᱩᱱᱤᱭᱟᱜ ᱠᱚ ᱞᱟᱹᱭᱮᱫ ᱠᱟᱱᱟ ᱟᱨ ᱯᱷᱳᱱ ᱨᱮᱠᱤᱱ ᱨᱚᱲᱮᱫ ᱠᱟᱱᱟ ᱡᱮ ᱚᱱᱟ ᱫᱚ ᱦᱟᱱᱛᱮ ᱠᱷᱚᱡ ᱮ ᱢᱮᱱᱮᱫ ᱠᱟᱱᱟ, ᱩᱱᱤ ᱰᱮᱯᱩᱴᱤ ᱥᱤᱮᱢ ᱮ ᱢᱮᱱᱮᱫ ᱠᱟᱱᱟ ᱡᱮ ᱟᱢ ᱚᱠᱟ ᱠᱟᱹᱢᱤ ᱨᱮᱢ ᱪᱟᱞᱟᱣ ᱠᱟᱱᱟ, ᱚᱱᱟ ᱠᱟᱹᱢᱤ ᱨᱮᱫᱚ ᱚᱪᱚᱜᱚᱜ ᱢᱮ, ᱥᱟᱦᱟᱜ ᱢᱮ, ᱚᱸᱰᱮ ᱚᱱᱟ ᱛᱤᱸᱜᱩ ᱫᱟᱨᱟᱢᱚᱜ ᱞᱟᱹᱜᱤᱫ ᱥᱮ ᱚᱱᱟ ᱵᱚᱱᱫᱚᱭ ᱞᱟᱹᱜᱤᱫ ᱟᱢ ᱫᱚ ᱰᱤᱭᱩᱴᱤ ᱫᱚ ᱵᱟᱝ ᱠᱟᱱ ᱛᱟᱢᱟ, ᱱᱚᱝᱠᱟᱱᱟᱜ᱾ ᱛᱚ ᱱᱚᱝᱠᱟᱱᱟᱜ ᱤᱫᱤ ᱠᱟᱛᱮ ᱜᱮ ᱟᱨᱦᱚᱸ ᱩᱱᱤ ᱟᱭᱯᱤᱮᱥ ᱢᱩᱨᱟᱢ ᱟᱭᱯᱤᱮᱥ ᱱᱩᱭ ᱫᱚ ᱟᱨᱦᱚᱸ ᱵᱮᱱᱟᱣ ᱠᱮᱫᱟᱭ, ᱵᱷᱤᱰᱤᱭᱳ ᱵᱮᱱᱟᱣ ᱠᱮᱫᱟ, ᱱᱚᱣᱟ ᱥᱳᱥᱟᱞ ᱢᱤᱰᱤᱭᱟ ᱨᱮ ᱟᱲᱟᱜ ᱠᱟᱱ ᱠᱷᱟᱡ ᱟᱹᱰᱤ ᱟᱸᱴ ᱵᱷᱟᱭᱨᱟᱞ ᱟᱠᱟᱱᱟ᱾ ᱟᱨ ᱫᱷᱟᱢᱠᱤ ᱦᱚᱸᱭ ᱮᱢᱟᱭ ᱠᱟᱱ ᱛᱟᱦᱮᱱᱟ ᱟᱭᱯᱤᱮᱥ, ᱡᱟᱦᱟᱸᱭ ᱱᱩᱭ ᱟᱭᱯᱤᱮᱥ ᱢᱚᱦᱤᱞᱟ ᱠᱟᱱᱟᱭ, ᱱᱩᱭ ᱫᱷᱟᱢᱠᱤ ᱡᱚᱢᱮᱫ ᱠᱟᱱ ᱛᱟᱦᱮᱱᱟ, ᱫᱷᱟᱢᱠᱤ ᱧᱟᱢᱮᱫ ᱠᱟᱱ ᱛᱟᱦᱮᱱᱟ ᱚᱡᱤᱛ ᱯᱟᱣᱟᱨ ᱴᱷᱮᱡ ᱠᱷᱚᱡ᱾ ᱛᱚ ᱟᱵᱚ ᱱᱚᱰᱮ ᱠᱷᱚᱱ ᱱᱤᱭᱟᱹ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱱᱚᱜᱼᱚᱭ ᱡᱮ ᱟᱵᱚ ᱥᱟᱱᱛᱟᱲ ᱪᱮᱛᱟᱱ ᱨᱮ ᱡᱟᱦᱟᱸ ᱡᱟᱦᱟᱸ ᱡᱟᱭᱜᱟ ᱨᱮᱜᱮ, ᱵᱟᱝᱜᱟᱞ ᱨᱮᱦᱚᱸ, ᱟᱥᱟᱢ ᱨᱮᱦᱚᱸ, ᱪᱷᱚᱛᱤᱥᱜᱚᱲ ᱨᱮᱦᱚᱸ, ᱩᱲᱤᱥᱥᱟ ᱨᱮᱦᱚᱸ ᱟᱨ ᱡᱷᱟᱲᱠᱷᱚᱸᱰ ᱨᱮᱦᱚᱸ, ᱵᱤᱦᱟᱨ ᱨᱮ ᱡᱮᱦᱮᱛᱩ ᱠᱷᱚᱱᱤᱡᱽ ᱥᱚᱢᱯᱚᱫ ᱵᱟᱹᱱᱩᱜᱼᱟ, ᱚᱱᱟᱛᱮ ᱵᱤᱦᱟᱨ ᱨᱮ ᱵᱟᱝ ᱧᱮᱞᱚᱜᱼᱟ᱾ ᱢᱮᱱᱠᱷᱟᱱ ᱵᱤᱦᱟᱨ ᱨᱮᱦᱚᱸ ᱧᱮᱞ ᱟᱠᱟᱱᱟ ᱟᱭᱢᱟ ᱟᱭᱢᱟ ᱠᱚ ᱠᱟᱨᱚᱱ ᱛᱮ᱾ ᱪᱮᱫ ᱧᱮᱞ ᱟᱠᱟᱱᱟ ᱡᱮ ᱡᱟᱦᱟᱸ ᱫᱚ ᱥᱟᱱᱛᱟᱲ ᱠᱚ ᱩᱪᱪᱷᱮᱫ ᱠᱚᱣᱟ ᱠᱚ, ᱟᱛᱳ ᱠᱷᱚᱱ ᱠᱚ ᱞᱟᱜᱟᱭᱮᱫ ᱠᱚᱣᱟ ᱠᱚ, ᱟᱛᱳ ᱠᱚ ᱨᱟᱹᱯᱩᱫ ᱮᱫ ᱛᱟᱠᱚᱣᱟ ᱠᱚ, ᱫᱟᱞᱮᱫ ᱠᱚᱣᱟ ᱠᱚ, ᱟᱠᱚᱣᱟᱜ ᱡᱚᱢᱤ ᱠᱷᱚᱱ ᱠᱚ ᱞᱟᱜᱟᱭᱮᱫ ᱠᱚᱣᱟ ᱠᱚ᱾ ᱛᱟᱦᱞᱮ ᱱᱚᱣᱟ ᱵᱚᱱ ᱵᱩᱡᱷᱟᱹᱣ ᱫᱟᱲᱮᱭᱟᱜ ᱠᱟᱱᱟ ᱪᱮᱫᱟᱜ ᱠᱚ ᱞᱟᱜᱟᱭᱮᱫ ᱠᱚᱣᱟ᱾ ᱵᱷᱟᱹᱭ, ᱚᱠᱚᱭ ᱥᱟᱱᱛᱟᱲ ᱠᱟᱱᱟᱭ, ᱩᱱᱠᱩᱣᱟᱜ ᱟᱠᱚᱣᱟᱜ ᱡᱟᱦᱟᱸ ᱠᱚᱭ ᱠᱟᱱ ᱛᱟᱠᱚᱣᱟ, ᱚᱫᱷᱤᱠᱟᱨ ᱠᱟᱱ ᱛᱟᱠᱚᱣᱟ, ᱚᱱᱟ ᱡᱩᱫᱤ ᱥᱚᱨᱠᱟᱨ ᱴᱷᱤᱠ ᱴᱷᱟᱠ ᱮ ᱮᱢᱟ ᱠᱚ ᱠᱷᱟᱡ, ᱥᱮ ᱩᱱᱤ ᱠᱳᱢᱯᱟᱱᱤ ᱴᱷᱤᱠ ᱴᱷᱟᱠ ᱮ ᱮᱢᱟ ᱠᱚ ᱠᱷᱟᱡ, ᱛᱟᱦᱚᱞᱮ ᱪᱮᱫ ᱩᱱᱠᱩ ᱦᱚᱲ ᱠᱚ ᱵᱤᱨᱳᱫᱷ ᱠᱮᱭᱟ? ᱵᱟᱠᱚ ᱵᱤᱨᱳᱫᱷ ᱠᱮᱭᱟ᱾ ᱡᱟᱭᱜᱟ ᱱᱤᱦᱟᱹᱛ ᱠᱚ ᱟᱲᱟᱜ ᱠᱮᱭᱟ ᱟᱨ ᱠᱳᱢᱯᱟᱱᱤ ᱠᱚ ᱮᱢᱟ ᱠᱮᱭᱟ ᱥᱮᱭᱟᱨ ᱦᱳᱞᱰᱟᱨ ᱛᱮ᱾ ᱢᱟᱱᱮ ᱪᱟᱹᱠᱨᱤ ᱮᱢ ᱠᱟᱛᱮ ᱫᱚ ᱵᱟᱝ, ᱥᱮᱭᱟᱨ ᱦᱳᱞᱰᱟᱨ ᱛᱮ ᱛᱟᱦᱮᱱᱚᱜ ᱫᱚᱨᱠᱟᱨ᱾ ᱢᱟᱹᱞᱤᱠ ᱠᱟᱱᱟᱞᱮ, ᱱᱤᱭᱟᱹ ᱡᱩᱢᱤ ᱨᱮᱱ ᱢᱟᱹᱞᱤᱠ ᱟᱞᱮ ᱠᱟᱱᱟᱞᱮ, ᱯᱞᱟᱥ ᱥᱮᱭᱟᱨ ᱟᱞᱮ ᱛᱟᱦᱮᱱᱚᱜ ᱫᱚᱨᱠᱟᱨ᱾ 1% ᱦᱳᱠ, 3% ᱦᱳᱠ, 20% ᱦᱳᱠ, ᱟᱠᱚᱣᱟᱜ ᱚᱱᱟ ᱮᱞᱟᱠᱟ ᱨᱮ ᱦᱤᱥᱟᱹᱵ ᱛᱮ ᱡᱚᱛᱚ ᱦᱚᱲ᱾ ᱤᱧᱟᱹᱜ 2 ᱵᱤᱜᱷᱟᱹ ᱡᱚᱢᱤ ᱠᱟᱱᱟ, ᱤᱧ 1% ᱤᱧ ᱧᱟᱢᱟ ᱥᱮ 2% ᱤᱧ ᱧᱟᱢᱟ, ᱦᱟᱹᱱᱤᱭᱟᱜ 10 ᱵᱤᱜᱷᱟᱹ ᱡᱚᱢᱤ ᱠᱟᱱᱟ, ᱩᱱᱤ 3% ᱮ ᱧᱟᱢᱟ ᱥᱮ 1%, ᱱᱚᱝᱠᱟ ᱯᱟᱨᱥᱮᱱᱴ ᱦᱤᱥᱟᱹᱵ ᱛᱮ ᱟᱯᱮ ᱜᱟᱞᱢᱟᱨᱟᱜ ᱯᱮ ᱟᱨ ᱠᱷᱚᱡᱚᱜᱚᱜ ᱯᱮ, ᱡᱟᱦᱟᱸᱴᱟᱜ ᱠᱳᱢᱯᱟᱱᱤ ᱜᱮ ᱵᱟᱹᱭᱥᱟᱹ᱾ ᱟᱨ ᱚᱱᱟ ᱦᱟᱭ ᱠᱳᱨᱴ ᱫᱟᱨᱟᱭ ᱛᱮ ᱚᱱᱟ ᱯᱟᱨᱥᱮᱱᱴᱮᱡᱽ ᱦᱚᱸ ᱥᱮ ᱥᱩᱯᱨᱤᱢ ᱠᱳᱨᱴ ᱫᱟᱨᱟᱭ ᱛᱮ ᱚᱱᱟ ᱯᱟᱨᱥᱮᱱᱴᱮᱡᱽ ᱦᱚᱸ ᱠᱮᱥ ᱢᱟᱢᱞᱟ ᱠᱟᱛᱮ ᱛᱮᱭᱟᱨ ᱯᱮ᱾ ᱱᱚᱝᱠᱟ ᱦᱩᱭᱩᱜ ᱫᱚᱨᱠᱟᱨᱟ, ᱟᱨ ᱛᱟᱦᱚᱞᱮ ᱠᱷᱟᱱ ᱫᱚ ᱴᱷᱤᱠ ᱛᱟᱦᱮᱱᱟ᱾ ᱟᱨ ᱵᱟᱝᱠᱷᱟᱱ ᱠᱳᱢᱯᱟᱱᱤ ᱢᱟ ᱢᱤᱫ ᱠᱟᱞᱤ ᱢᱤᱫ ᱫᱷᱚᱢ ᱴᱟᱠᱟᱭ ᱮᱢᱟᱢᱟ, ᱪᱟᱹᱠᱨᱤᱭ ᱮᱢᱟᱢᱟ, ᱟᱢᱟᱜ ᱡᱮᱱᱟᱨᱮᱥᱚᱱ ᱜᱮ ᱪᱟᱵᱟᱭᱮᱱᱟ᱾ ᱟᱨ ᱥᱮᱭᱟᱨ ᱛᱮ ᱠᱷᱟᱡ ᱛᱤᱱᱟᱹᱜ ᱫᱤᱱ ᱚᱱᱟ ᱠᱳᱢᱯᱟᱱᱤ ᱛᱟᱦᱮᱱᱟ ᱚᱸᱰᱮ, ᱩᱱᱟᱹᱜ ᱫᱤᱱᱮᱢ ᱧᱟᱢᱟ᱾ ᱟᱹᱰᱤ ᱵᱷᱟᱜᱮ ᱥᱚᱞᱩᱥᱚᱱ ᱠᱟᱱᱟ ᱱᱤᱭᱟᱹ᱾ ᱛᱚ ᱱᱚᱜᱼᱚᱭ ᱡᱮ ᱟᱵᱚᱨᱮᱱ ᱦᱚᱲ ᱡᱟᱦᱟᱸ ᱫᱟᱞᱮᱫ ᱠᱚᱣᱟ ᱠᱚ, ᱛᱚᱞᱮᱫ ᱠᱚᱣᱟ ᱠᱚ, ᱞᱟᱜᱟᱭᱮᱫ ᱠᱚᱣᱟ ᱟᱠᱚᱣᱟᱜ ᱡᱟᱭᱜᱟ ᱠᱷᱚᱡ, ᱱᱚᱣᱟ ᱨᱮᱭᱟᱜ ᱠᱟᱨᱚᱱ ᱫᱚ ᱪᱮᱫ? ᱱᱚᱣᱟ ᱨᱮᱭᱟᱜ ᱠᱟᱨᱚᱱ ᱫᱚ ᱦᱩᱭᱩᱜ ᱠᱟᱱᱟ ᱩᱱᱤ ᱠᱳᱢᱯᱟᱱᱤ, ᱚᱱᱟ ᱮᱞᱟᱠᱟ ᱨᱮᱱ ᱠᱳᱢᱯᱟᱱᱤ, ᱩᱱᱤ ᱚᱸᱰᱮᱱᱤᱡ ᱚᱱᱟ ᱨᱟᱡᱽᱡᱚ ᱨᱮᱱ ᱢᱩᱠᱷᱭᱚᱢᱚᱱᱛᱨᱤ ᱚᱠᱚᱭ ᱠᱟᱱᱟᱭ, ᱩᱱᱤ ᱴᱟᱠᱟᱭ ᱮᱢ ᱠᱟᱫᱮᱭᱟ ᱛᱤᱱᱟᱹᱜ ᱦᱟᱡᱟᱨ ᱠᱟᱨᱳᱲ ᱪᱚᱝ, ᱡᱮ ᱤᱧ ᱛᱤᱱᱟᱹᱜ ᱦᱟᱡᱟᱨ ᱠᱟᱨᱳᱲ ᱪᱚᱝ ᱩᱱᱤ ᱢᱩᱠᱷᱭᱚᱢᱚᱱᱛᱨᱤ ᱮᱢ ᱠᱟᱫᱮᱭᱟ᱾ ᱫᱷᱚᱨᱟ ᱠᱟᱜ ᱢᱮ ᱡᱷᱟᱲᱠᱷᱚᱸᱰ ᱨᱮᱭᱟᱜ ᱡᱟᱦᱟᱸ ᱵᱷᱤᱰᱤᱭᱳ ᱵᱚᱱ ᱧᱮᱞ ᱞᱮᱫ, ᱚᱵᱳᱭᱫᱷ, ᱢᱟᱱᱮ ᱡᱟᱦᱟᱸ ᱥᱟᱱᱛᱟᱲ ᱠᱚ ᱞᱟᱜᱟᱭᱮᱫ ᱠᱚᱣᱟ, ᱛᱚ ᱚᱸᱰᱮ ᱫᱚ ᱪᱮᱠᱟᱭᱮᱱᱟ, ᱩᱱᱤ ᱠᱳᱢᱯᱟᱱᱤ, ᱡᱟᱦᱟᱸᱭ ᱠᱳᱢᱯᱟᱱᱤ ᱢᱮᱱᱟᱭ, ᱩᱱᱤ ᱠᱳᱢᱯᱟᱱᱤ ᱫᱚ ᱡᱷᱟᱲᱠᱷᱚᱸᱰ ᱥᱚᱨᱠᱟᱨᱮ ᱮᱢ ᱠᱟᱣᱫᱮᱭᱟ ᱛᱤᱱᱟᱹᱜ ᱦᱟᱡᱟᱨ ᱠᱟᱨᱳᱲ ᱴᱟᱠᱟ ᱪᱚᱝ, ᱦᱮᱸ, ᱮᱢ ᱠᱟᱣᱫᱮᱭᱟ ᱥᱮ ᱛᱤᱱᱟᱹᱜ ᱥᱚ ᱠᱟᱨᱳᱲ ᱴᱟᱠᱟ ᱪᱚᱝ, ᱢᱮᱱᱠᱷᱟᱱ ᱮᱢ ᱠᱟᱣᱫᱮᱭᱟ, ᱮᱢ ᱠᱟᱣᱫᱮᱭᱟ᱾ ᱛᱟᱨᱯᱚᱨᱮ ᱩᱱᱤ ᱢᱮᱱ ᱠᱟᱣᱫᱮᱭᱟ, "ᱫᱩ ᱪᱟᱞᱟᱜ ᱢᱮ, ᱯᱩᱞᱤᱥ ᱯᱷᱳᱨᱥ ᱞᱟᱜᱟᱣ ᱠᱚᱢ, ᱦᱮᱸ, ᱛᱷᱟᱱᱟ ᱤᱧ ᱨᱮᱱ ᱦᱚᱲ, ᱛᱷᱟᱱᱟ ᱯᱩᱞᱤᱥ ᱢᱟ ᱤᱧ ᱨᱮᱱ ᱠᱟᱱᱟ ᱠᱚ, ᱯᱩᱞᱤᱥ ᱤᱧ ᱨᱮᱱ ᱠᱟᱱᱟ ᱠᱚ, ᱢᱟᱱᱮ ᱛᱷᱟᱱᱟ ᱫᱚ ᱤᱧᱟᱹᱜ ᱠᱟᱱᱟ, ᱫᱩ ᱯᱩᱞᱤᱥ ᱯᱷᱳᱨᱥ ᱞᱟᱜᱟᱣ ᱠᱚᱢ ᱟᱨ ᱚᱸᱰᱮ ᱯᱩᱞᱤᱥ ᱯᱷᱳᱨᱥ ᱫᱟᱨᱟᱭᱛᱮ ᱚᱸᱰᱮ ᱠᱚ ᱦᱚᱲ ᱫᱟᱞ ᱠᱚᱢ, ᱛᱚᱞ ᱠᱚᱢ, ᱜᱚᱡ ᱠᱚᱢ, ᱪᱤᱠᱟ ᱠᱚᱢ, ᱚᱱᱠᱟ ᱠᱚᱢ, ᱞᱟᱜᱟ ᱠᱚᱢ ᱟᱨ ᱚᱱᱟ ᱟᱢᱟᱜ ᱫᱚᱠᱷᱚᱞ ᱨᱮ ᱵᱚᱞᱚᱜ ᱢᱮ ᱟᱨ ᱟᱢᱟᱜ ᱯᱷᱮᱠᱴᱨᱤ, ᱟᱢᱟᱜ ᱠᱳᱢᱯᱟᱱᱤ, ᱟᱢᱟᱜ ᱠᱷᱟᱫᱟᱱ ᱚᱸᱰᱮ ᱵᱮᱱᱟᱣ ᱢᱮ᱾" ᱱᱚᱝᱠᱟ ᱦᱩᱭᱩᱜᱚᱜ ᱠᱟᱱᱟ᱾ ᱟᱨ ᱚᱱᱟ ᱠᱷᱟᱹᱛᱤᱨ ᱛᱮᱜᱮ ᱛᱤᱦᱤᱧ ᱟᱵᱚᱨᱮᱱ ᱦᱚᱲ ᱫᱟᱞ ᱠᱚ ᱡᱚᱢᱮᱫ ᱠᱟᱱᱟ ᱟᱨ ᱠᱚ ᱫᱟᱞ ᱦᱚᱪᱚᱜ ᱠᱟᱱᱟ ᱠᱚ, ᱛᱚᱞ ᱦᱚᱪᱚᱜ ᱠᱟᱱᱟ ᱠᱚ᱾ ᱛᱚ ᱱᱚᱜᱼᱚ ᱱᱚᱝᱠᱟᱱᱟᱜ ᱠᱟᱨᱚᱱ ᱠᱟᱱᱟ ᱟᱥᱚᱞ ᱠᱟᱨᱚᱱ᱾ ᱱᱚᱣᱟ ᱥᱤᱞᱯᱟ ᱥᱮᱴᱴᱤ ᱟᱨ राज कुंद्रा के खिलाफ लुक आउट नोटिस, 60 करोड़ की धोखाधड़ी का आरोप। ᱣᱟᱦ, ᱥᱤᱞᱯᱟ ᱥᱮᱴᱴᱤ ᱱᱤᱛ ᱨᱮᱱ ᱫᱚᱭ ᱵᱟᱝ ᱠᱟᱱᱟ, ᱵᱩᱰᱷᱤ ᱠᱟᱱᱟᱭ, ᱢᱮᱱᱠᱷᱟᱱ ᱱᱤᱛ ᱦᱚᱸ ᱠᱩᱲᱤ ᱞᱮᱠᱟ ᱜᱮᱭ ᱧᱮᱞᱚᱜᱚᱜ ᱠᱟᱱᱟ᱾ ᱟᱪᱪᱷᱟ, 50% ᱤᱧᱟᱹᱜ 5G ᱨᱮᱦᱚᱸ 50% ᱪᱟᱞᱟᱜ ᱠᱟᱱᱟ, ᱟᱹᱰᱤ ᱢᱩᱥᱠᱤᱞ, ᱢᱟᱱᱮ ᱞᱟᱭᱤᱵᱷ ᱨᱮᱦᱚᱸ, ᱦᱮᱸ, ᱯᱟᱹᱧᱪᱤ ᱠᱟᱱ ᱛᱟᱵᱚᱱᱟᱹᱧ ᱱᱟᱦᱟᱜ᱾ ᱟᱪᱪᱷᱟ, ᱴᱷᱤᱠ ᱴᱷᱟᱠ ᱫᱩᱲᱩᱵᱚᱜ ᱫᱚᱨᱠᱟᱨ ᱵᱟᱝ? ᱤᱧ ᱢᱟ ᱚᱲᱟᱜ ᱨᱮᱜᱤᱧ ᱫᱩᱲᱩᱵ ᱟᱠᱟᱱᱟ ᱥᱮ, ᱛᱚ ᱱᱟᱥᱛᱟ ᱦᱚᱸ ᱞᱟᱲᱮᱡ ᱮᱱ ᱛᱤᱧᱟ᱾ ᱟᱯᱮ ᱥᱮᱛᱟᱜ ᱨᱮ ᱱᱟᱥᱛᱟ ᱨᱮ ᱪᱮᱫ ᱯᱮ ᱡᱚᱢ ᱮᱫᱟ? ᱟᱫᱚ ᱤᱧ ᱫᱚ ᱱᱟᱦᱟᱜ ᱪᱟ ᱞᱚᱞᱚ ᱨᱮᱭᱟᱜ ᱴᱟᱭᱤᱢ ᱵᱟᱹᱧ ᱧᱟᱢᱮᱜᱼᱟ, ᱟᱫᱚ ᱚᱱᱟᱛᱮ ᱪᱟ ᱞᱚᱞᱚ ᱫᱚ ᱵᱟᱹᱧ ᱞᱚᱞᱚᱭᱟ᱾ ᱦᱚᱨᱞᱤᱠᱥ ᱤᱧ ᱠᱤᱨᱤᱧ ᱠᱮᱫᱟ, ᱫᱟᱜ ᱤᱧ ᱞᱚᱞᱚ ᱠᱟᱫᱟ ᱟᱨ ᱤᱧ ᱱᱚᱝᱠᱟᱧ ᱪᱟᱰᱚ ᱜᱚᱫᱟ ᱟᱨ ᱛᱟᱵᱮᱱᱤᱧ ᱞᱟᱜᱟᱣ ᱧᱚᱜᱼᱟ ᱟᱨᱤᱧ ᱧᱩᱭᱟ᱾ ᱥᱮᱛᱟᱜ ᱱᱟᱥᱛᱟ ᱱᱚᱝᱠᱟ ᱜᱮ ᱦᱩᱭᱩᱜᱼᱟ ᱤᱧᱟᱹᱜ ᱫᱚ᱾ ᱟᱫᱚ ᱱᱚᱣᱟ ᱦᱤᱨᱳ ᱦᱤᱨᱳᱭᱤᱱᱟᱜ ᱠᱟᱛᱷᱟ ᱤᱫᱤ ᱠᱟᱛᱮ ᱢᱤᱫᱴᱤᱡ ᱤᱧ ᱜᱟᱞᱚᱪ ᱜᱚᱴᱟ ᱞᱮᱛᱟᱵᱚᱱ ᱜᱮ᱾ ᱱᱚᱜᱼᱚᱭ ᱵᱮᱥ ᱠᱚᱭᱮᱠ ᱫᱤᱱ ᱞᱟᱦᱟᱨᱮ ᱪᱷᱟᱯᱨᱤ ᱠᱩᱲᱤ ᱜᱤᱫᱽᱨᱟᱹ ᱢᱤᱫᱴᱮᱡ ᱩᱯᱮᱞ ᱞᱮᱱᱟ᱾ ᱛᱟᱨᱯᱚᱨᱮ ᱱᱚᱜᱼᱚᱭ ᱚᱱᱟ ᱞᱟᱦᱟᱨᱮ ᱢᱤᱫᱴᱮᱱ ᱯᱤᱛᱤᱞ ᱠᱩᱲᱤ ᱵᱟᱝ ᱫᱚ ᱪᱤᱞᱤ ᱦᱟᱸᱜ, ᱱᱚᱝᱠᱟ᱾ ᱟᱨᱦᱚᱸ ᱱᱚᱜᱼᱚᱭ ᱨᱟᱭᱰᱟᱨ ᱠᱩᱲᱤ, ᱟᱨᱦᱚᱸ ᱢᱤᱫᱴᱮᱱ ᱯᱟᱜᱽᱞᱤ ᱠᱩᱲᱤ, ᱟᱨᱦᱚᱸ ᱱᱤᱛᱚᱜ ᱡᱟᱦᱟᱸ ᱦᱤᱨᱳᱱᱤ, ᱴᱚᱯ ᱦᱤᱨᱳᱱᱤ ᱠᱟᱱᱟ ᱠᱚ ᱟᱵᱚᱨᱮᱱ ᱢᱟᱨᱤᱭᱟᱢ ᱦᱮᱢᱵᱨᱚᱢ ᱟᱨ ᱩᱨᱢᱤᱞᱟ, ᱱᱩᱠᱤᱱᱟᱜ ᱵᱷᱤᱰᱤᱭᱳ ᱠᱚ ᱡᱟᱦᱟᱸ ᱵᱷᱟᱭᱨᱟᱞ ᱟᱠᱟᱱᱟ᱾ ᱛᱚ ᱱᱚᱣᱟ ᱡᱚᱛᱚ ᱵᱷᱤᱰᱤᱭᱳ ᱨᱮᱜᱮ ᱧᱮᱞ ᱠᱤᱫᱟᱹᱧ ᱡᱮ ᱟᱵᱚᱣᱟᱜ ᱥᱚᱢᱟᱡᱽ ᱨᱮ ᱡᱟᱦᱟᱸ ᱥᱚᱢᱟᱡᱽ ᱥᱚᱝᱜᱚᱴᱷᱚᱱᱤᱠ ᱢᱮᱱᱟᱜ ᱠᱚᱣᱟ, ᱥᱟᱢᱟᱡᱤᱠ ᱥᱚᱝᱜᱚᱴᱷᱚᱱ, ᱟᱥᱮᱠᱟᱢ ᱢᱮᱱ ᱫᱟᱲᱮᱭᱟᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟᱢ ᱢᱮᱱ ᱫᱟᱲᱮᱭᱟᱜᱼᱟ, ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸᱢ ᱢᱮᱱ ᱫᱟᱲᱮᱭᱟᱜᱼᱟ᱾ ᱱᱩᱠᱩ ᱠᱚ ᱟᱨᱦᱚᱸ ᱢᱮᱱᱟᱜᱼᱟ, ᱠᱟᱹᱴᱤᱡ ᱠᱟᱹᱴᱤᱡ ᱟᱹᱰᱤ ᱥᱟᱸᱜᱮ ᱢᱮᱱᱟᱜᱼᱟ, ᱢᱮᱱᱠᱷᱟᱱ ᱱᱩᱠᱩ ᱫᱚ ᱞᱟᱹᱴᱩ ᱞᱟᱹᱴᱩ ᱵᱨᱟᱱᱰ ᱠᱟᱱᱟ, ᱢᱟᱱᱮ ᱟᱵᱚᱣᱟᱜ ᱥᱚᱢᱟᱡᱽ ᱨᱮᱱ ᱥᱚᱢᱟᱡᱽ ᱥᱩᱥᱟᱹᱨᱤᱭᱟᱹ ᱵᱨᱟᱱᱰ ᱠᱟᱱᱟ ᱠᱚ ᱱᱩᱠᱩ ᱫᱚ᱾ ᱟᱫᱚ ᱚᱱᱟᱛᱮ ᱱᱩᱠᱩᱣᱟᱜ ᱧᱩᱛᱩᱢ ᱤᱧ ᱦᱟᱞᱟᱝ ᱠᱮᱫᱟᱹᱧ, ᱟᱨ ᱡᱚᱛᱚ ᱦᱚᱲᱟᱜ ᱥᱚᱢᱵᱷᱚᱵ ᱢᱟ ᱵᱟᱝ ᱠᱟᱱᱟ᱾ ᱟᱫᱚ ᱱᱩᱠᱩ ᱠᱚ ᱤᱧᱟᱹᱜ ᱢᱮᱱ ᱨᱮᱧ ᱢᱮᱱᱟ ᱡᱮ ᱥᱚᱢᱟᱡᱽ ᱱᱤᱭᱮ ᱠᱚ ᱠᱟᱹᱢᱤ ᱠᱟᱱ ᱜᱮᱭᱟ, ᱴᱷᱤᱠ ᱜᱮ, ᱢᱚᱡᱽ ᱜᱮᱠᱚ ᱠᱟᱹᱢᱤ ᱠᱟᱱᱟ, ᱱᱟᱯᱟᱭ ᱫᱚ ᱵᱟᱝ, ᱱᱟᱯᱟᱭ ᱜᱮ, ᱚᱱᱟᱛᱮ ᱵᱟᱹᱲᱤᱡ ᱵᱟᱹᱧ ᱢᱮᱱᱟ᱾ ᱢᱮᱱᱠᱷᱟᱱ ᱱᱩᱠᱩ ᱪᱮᱛᱟᱱ ᱨᱮ ᱡᱟᱦᱟᱸᱴᱟᱜ ᱵᱤᱨᱳᱫᱷ ᱦᱩᱭᱩᱜᱼᱟ, ᱚᱱᱟ ᱵᱤᱨᱳᱫᱷ ᱫᱚ ᱠᱤᱱᱛᱩ ᱵᱟᱝ ᱧᱮᱞ ᱞᱮᱱᱟ᱾ ᱥᱮ ᱡᱟᱦᱟᱱᱟᱜ ᱴᱤᱯᱠᱤᱱᱤ ᱮᱢ ᱦᱩᱭᱩᱜᱼᱟ, ᱴᱤᱯᱠᱤᱱᱤ ᱮᱢ ᱦᱩᱭᱩᱜᱼᱟ, ᱚᱱᱟ ᱦᱚᱸ ᱵᱟᱝ ᱠᱚ ᱮᱢ ᱞᱮᱫᱟ᱾ ᱥᱮ ᱡᱟᱦᱟᱸᱭ ᱯᱨᱮᱥᱤᱰᱮᱱᱴ ᱡᱟᱦᱟᱸᱴᱟᱜ ᱵᱞᱚᱠ ᱨᱮᱱ ᱥᱮ ᱡᱟᱦᱟᱸᱴᱟᱜ ᱰᱤᱥᱴᱨᱤᱠᱴ ᱨᱮᱱ, ᱢᱟᱱᱮ ᱥᱮ ᱥᱮᱱᱴᱨᱟᱞ ᱞᱮᱵᱮᱞ ᱛᱮ ᱥᱮ ᱯᱟᱜᱽᱞᱤ ᱠᱩᱲᱤ ᱱᱚᱝᱠᱟ ᱫᱚᱭ ᱵᱟᱹᱲᱤᱡ ᱮᱫᱟ, ᱱᱚᱝᱠᱟᱱᱟᱜ ᱢᱩᱥᱞᱟᱹ ᱠᱚᱲᱟ ᱥᱚᱸᱜᱮ ᱱᱚᱝᱠᱟ ᱵᱷᱤᱰᱤᱭᱳ ᱵᱮᱱᱟᱣ ᱮᱫᱟ, ᱱᱚᱣᱟ ᱫᱚ ᱮᱠᱟᱞ ᱵᱟᱝ ᱴᱷᱤᱠ ᱠᱟᱱᱟ᱾ ᱟᱨ ᱱᱚᱣᱟ ᱦᱚᱸ ᱢᱤᱫᱴᱮᱱ ᱥᱳᱥᱟᱞ ᱢᱤᱰᱤᱭᱟ ᱠᱟᱱ ᱜᱮᱭᱟ ᱛᱚ᱾ ᱛᱚ ᱱᱚᱣᱟ ᱦᱚᱸ ᱧᱮᱞ ᱮᱱᱟ, ᱟᱨ ᱱᱚᱜᱼᱚᱭ ᱨᱤᱥᱮᱱᱴᱞᱤ ᱦᱚᱞᱟ ᱢᱟᱦᱫᱮᱨ ᱡᱟᱦᱟᱸ ᱫᱚ ᱢᱟᱨᱤᱭᱟᱢ ᱦᱮᱢᱵᱨᱚᱢᱟᱜ ᱟᱨ ᱩᱨᱢᱤᱞᱟ ᱡᱟᱦᱟᱸ ᱵᱷᱤᱰᱤᱭᱳ ᱵᱷᱟᱭᱨᱟᱞ ᱠᱟᱱᱟ, ᱯᱟᱹᱣᱨᱟᱹ ᱠᱤᱱ ᱧᱩᱭᱮᱫᱟ, ᱢᱟᱛᱞᱟᱢᱤ ᱠᱟᱱᱟ ᱠᱤᱱ, ᱟᱨ ᱥᱟᱠᱟ ᱞᱟᱠᱟ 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 ᱱᱚᱝᱠᱟᱜ ᱠᱟᱱᱟ ᱠᱤᱱ, ᱟᱨ ᱱᱚᱝᱠᱟᱱᱟᱜ ᱜᱮ ᱵᱷᱤᱰᱤᱭᱳ ᱵᱷᱟᱭᱨᱟᱞ ᱠᱟᱱᱟ᱾ ᱛᱚ ᱱᱚᱣᱟ ᱤᱫᱤ ᱠᱟᱛᱮ ᱟᱵᱚᱣᱟᱜ ᱥᱟᱢᱟᱡᱤᱠ ᱥᱚᱝᱜᱚᱴᱷᱚᱱ ᱵᱟᱝᱠᱚ ᱨᱚᱲᱮᱫ ᱠᱟᱱᱟ, ᱟᱨ ᱥᱚᱢᱟᱡᱽ ᱱᱤᱭᱮ ᱠᱚ ᱜᱟᱛᱮ ᱠᱟᱱᱟ, ᱠᱟᱹᱢᱤ ᱠᱟᱱᱟ ᱠᱚ, ᱢᱮᱱᱠᱷᱟᱱ ᱱᱤᱭᱟᱹ ᱦᱚᱸ ᱢᱤᱫᱴᱮᱱ ᱩᱱᱠᱩ ᱨᱚᱲ ᱨᱮᱭᱟᱜ ᱫᱚᱨᱠᱟᱨ ᱢᱮᱱᱟᱜ ᱛᱟᱠᱚᱣᱟ᱾ ᱢᱮᱱᱠᱷᱟᱱ ᱡᱟᱦᱟᱸᱭ ᱜᱮᱠᱚ ᱨᱚᱲ ᱟᱠᱟᱫ, ᱡᱟᱦᱟᱸ ᱫᱚ ᱤᱧ ᱞᱮᱠᱟᱱ ᱠᱚ ᱟᱹᱰᱤᱜᱟᱱ ᱟᱵᱚᱨᱮᱱ ᱥᱟᱱᱛᱟᱲ ᱵᱚᱭᱦᱟ ᱠᱚ ᱥᱮ ᱠᱩᱲᱤ ᱠᱚ ᱢᱮᱱᱟᱜ ᱠᱚᱣᱟ, ᱜᱚᱜᱚ ᱠᱚ ᱢᱮᱱᱟᱜ ᱠᱚᱣᱟ, ᱩᱱᱠᱩ ᱠᱚ ᱵᱷᱤᱰᱤᱭᱳ ᱠᱚ ᱵᱮᱱᱟᱣ ᱵᱟᱲᱟᱭᱮᱫᱟ ᱱᱮᱛᱟᱨ᱾ ᱩᱱᱠᱩ ᱠᱚ ᱯᱨᱚᱴᱮᱥᱴ ᱠᱮᱫᱟ, ᱟᱨ ᱩᱱᱠᱩᱣᱟᱜ ᱯᱨᱚᱴᱮᱥᱴ ᱛᱮ, ᱦᱮᱸ, ᱩᱱᱠᱩᱣᱟᱜ ᱯᱨᱚᱴᱮᱥᱴ ᱛᱮ ᱡᱮ ᱯᱟᱜᱽᱞᱤ ᱠᱩᱲᱤ ᱦᱚᱸᱭ ᱢᱟᱱᱮ ᱴᱷᱤᱠ ᱱᱟᱭ, ᱢᱟᱱᱮ ᱠᱷᱟᱥ ᱠᱟᱨᱛᱮ ᱱᱩᱠᱩ ᱨᱳᱥᱴᱟᱨ ᱵᱟᱞᱟ ᱦᱚᱸᱧ thank ᱤᱭᱩᱧ ᱢᱮᱛᱟ ᱠᱚᱣᱟ, ᱡᱮ ᱱᱩᱠᱩ ᱨᱳᱥᱴᱟᱨ ᱠᱟᱨᱚᱱ ᱛᱮᱜᱮ ᱱᱩᱭ ᱯᱟᱜᱽᱞᱤ ᱠᱩᱲᱤ ᱦᱚᱸᱭ ᱵᱤᱪᱟᱹᱨ ᱠᱮᱫᱮᱭᱟ ᱠᱚ᱾ ᱟᱨ ᱟᱨᱦᱚᱸ ᱢᱮᱱᱟᱜ ᱠᱚᱣᱟ ᱨᱳᱥᱴᱟᱨ ᱵᱟᱫ ᱠᱟᱛᱮ ᱦᱚᱸ᱾ ᱟᱨ ᱛᱤᱦᱤᱧ ᱜᱟᱯᱟ ᱡᱟᱦᱟᱸ ᱫᱚ ᱱᱩᱠᱤᱱ ᱩᱨᱢᱤᱞᱟ, ᱱᱩᱠᱩᱣᱟᱜ ᱦᱚᱸ ᱯᱨᱚᱴᱮᱥᱴ ᱵᱟᱹᱱᱩᱜᱼᱟ᱾ ᱛᱚ ᱱᱤᱭᱟᱹ ᱠᱚ ᱥᱟᱢᱟᱡᱤᱠ ᱥᱚᱝᱜᱚᱴᱷᱚᱱ ᱡᱟᱦᱟᱸ ᱢᱮᱱᱟᱜ ᱠᱚᱣᱟ, ᱟᱯᱮ ᱦᱚᱸ ᱱᱚᱝᱠᱟ ᱟᱱᱫᱳᱞᱚᱱ ᱯᱮ, ᱱᱚᱣᱟ ᱤᱫᱤ ᱠᱟᱛᱮ ᱯᱨᱚᱴᱮᱥᱴ ᱯᱮ, ᱯᱨᱚᱴᱮᱥᱴ ᱛᱟᱵᱚᱱ ᱯᱮ᱾ ᱛᱚ ᱱᱚᱝᱠᱟᱱᱟᱜ ᱢᱚᱨᱱᱤᱝ ᱠᱷᱚᱵᱚᱨ ᱛᱟᱦᱮᱸ ᱠᱟᱱᱟ᱾ ᱟᱨᱦᱚᱸ ᱵᱚᱱ ᱧᱮᱞ ᱠᱟᱜ ᱞᱮᱜᱮ ᱚᱠᱟ ᱠᱚᱨᱮ ᱪᱮᱫ ᱪᱤᱠᱟᱭᱮᱱᱟ᱾ ᱢᱚᱱᱤᱯᱩᱨ ᱨᱮ ᱟᱨᱦᱚᱸ ᱱᱟᱣᱟ ᱠᱷᱚᱵᱚᱨ ᱦᱮᱡ ᱟᱠᱟᱱᱟ, मेइतेई बोले ये एकतरफा, पीएम मोदी आए तो क्या बदलेगा? ᱟᱨ ᱦᱮᱡ ᱟᱠᱟᱱᱟ ᱟᱨᱦᱚᱸ ᱢᱚᱱᱤᱯᱩᱨ ᱨᱮᱭᱟᱜ ᱜᱷᱚᱴᱚᱱᱟ ᱦᱮᱡ ᱟᱠᱟᱱᱟ᱾ ᱟᱨ ᱟᱹᱰᱤ ᱠᱟᱹᱴᱤᱡ ᱛᱮᱠᱚ, ᱦᱩᱰᱤᱧ ᱛᱮᱠᱚ ᱚᱞ ᱠᱟᱫᱟ, कुकी के साथ 100 एग्रीमेंट साइन करने की वजह से घाटी में मेइतेई लोगों के बीच बहुत नाराजगी है। मणिपुर हिंसा को करीब 2 साल 4 महीने बीत गए हैं, लेकिन पीएम मोदी ने अब जाकर आने का फैसला किया, जब जब सब कुछ बर्बाद हो गया। ᱡᱚᱛᱚ ᱠᱤᱪᱷᱩ ᱪᱟᱵᱟ ᱵᱟᱲᱟ ᱠᱟᱛᱮ ᱢᱳᱫᱤ ᱪᱟᱞᱟᱜ ᱠᱟᱱᱟ ᱟᱨᱦᱚᱸ ᱢᱚᱱᱤᱯᱩᱨ᱾ ᱟᱫᱚ ᱢᱚᱱᱤᱯᱩᱨ ᱨᱮ ᱪᱟᱞᱟᱣ ᱠᱟᱛᱮ ᱪᱮᱫ ᱫᱨᱤᱥᱥᱚ ᱵᱚᱱ ᱧᱮᱞᱟ, ᱚᱱᱟ ᱫᱚ ᱦᱟᱸᱜ ᱚᱠᱛᱮ ᱜᱮᱭ ᱞᱟᱹᱭᱟ᱾ ᱛᱚ ᱫᱮᱞᱟ ᱱᱟᱥᱮᱭᱟᱜ ᱵᱟᱝᱞᱟ ᱛᱮ ᱱᱤᱭᱩᱡᱽ ᱵᱚᱱ ᱧᱮᱞ ᱠᱟᱜ ᱞᱮᱜᱮ᱾ ᱵᱟᱝᱞᱟ ᱨᱮᱭᱟᱜ ᱱᱤᱭᱩᱡᱽ ᱪᱮᱫ ᱠᱚᱭ ᱮᱢᱮᱫ ᱠᱟᱱᱟ? ᱫᱤᱫᱤ ᱢᱟ ᱤᱞᱮᱠᱥᱚᱱ ᱯᱤᱪᱷᱮ ᱜᱮ ᱩᱱᱤ ᱢᱟ ᱠᱟᱴᱟ ᱨᱟᱹᱯᱩᱫᱚᱜ ᱛᱟᱭᱟ, ᱱᱤᱭᱟᱹ ᱵᱟᱨ ᱫᱚ ᱪᱮᱫ ᱨᱟᱹᱯᱩᱫᱚᱜ ᱛᱟᱭᱟ? ᱱᱤᱭᱟᱹ ᱵᱟᱨ ᱫᱚ ᱟᱥᱟᱜ ᱠᱟᱹᱱᱟᱹᱧ ᱦᱚᱴᱚᱜ ᱨᱟᱹᱯᱩᱫᱚᱜ ᱛᱟᱭᱟ᱾ ᱯᱚᱪᱷᱤᱢ ᱵᱟᱝᱞᱟ ᱨᱮ ᱚᱵᱚᱥᱛᱷᱟ ᱥᱟᱹᱨᱤᱜᱮ ᱟᱹᱰᱤ ᱠᱷᱟᱨᱟᱯ ᱜᱮᱭᱟ, ᱥᱟᱱᱟᱢ ᱦᱚᱲᱟᱜ ᱜᱮ, ᱥᱟᱱᱛᱟᱲ ᱠᱚᱣᱟᱜ ᱦᱚᱸ ᱟᱨ ᱥᱤᱠᱪᱷᱤᱛ ᱦᱚᱲ ᱠᱚᱣᱟᱜ ᱦᱚᱸ᱾ ᱚᱞᱚᱜ ᱯᱟᱲᱦᱟᱜ ᱞᱟᱹᱜᱤᱫ ᱟᱹᱰᱤ ᱵᱟᱹᱲᱤᱡ ᱚᱵᱚᱥᱛᱷᱟᱭ ᱛᱮᱭᱟᱨ ᱟᱠᱟᱫᱼᱟ ᱦᱟᱸᱜ, ᱟᱨ ᱟᱹᱰᱤ ᱠᱟᱹᱦᱤᱞ ᱚᱵᱚᱥᱛᱷᱟ ᱛᱮᱭᱟᱨᱚᱜ ᱠᱟᱱᱟ ᱦᱟᱸᱜ᱾ 14 ᱞᱟᱠᱷ ᱯᱷᱮᱞ, 14 ᱞᱟᱠᱷ SSC exam, 14 lakh ফেললেই স্কুলে চাকরি। এসএসসির প্রশ্ন ফাঁসের অভিযোগ তুলে ফেসবুকে পোস্ট। ᱳᱨᱮ ᱵᱟᱯ ᱨᱮ! ᱢᱟᱱᱮ ᱯᱷᱮᱥᱵᱩᱠ ᱨᱮ ᱱᱚᱝᱠᱟ ᱵᱷᱟᱭᱨᱟᱞ ᱟᱠᱟᱱᱟ ᱢᱤᱫᱴᱮᱡ, ᱢᱟᱱᱮ 14 ᱞᱟᱠᱷ ᱴᱟᱠᱟᱢ ᱮᱢ ᱞᱮᱠᱷᱟᱡ ᱜᱮ ᱟᱢᱟᱜ ᱪᱟᱹᱠᱨᱤ ᱫᱚ ᱮᱠᱫᱚᱢ ᱱᱤᱥᱪᱤᱛ ᱜᱮᱭᱟ, ᱪᱟᱹᱠᱨᱤᱢ ᱧᱟᱢ ᱜᱮᱭᱟ, ᱱᱚᱜᱼᱚ ᱱᱚᱝᱠᱟ᱾ ᱛᱚ ᱱᱚᱣᱟ ᱨᱮᱭᱟᱜ ᱴᱮᱠᱱᱳᱞᱚᱡᱤ ᱱᱤᱛ ᱫᱷᱟᱹᱵᱤᱡ ᱨᱮᱦᱚᱸ ᱢᱚᱡᱽ ᱛᱮ ᱢᱮᱱᱟᱜ ᱜᱮᱭᱟ, ᱡᱚᱛᱚ ᱜᱮ ᱠᱟᱨᱣᱟᱭ ᱨᱮᱭᱟᱜ ᱵᱮᱵᱚᱥᱛᱷᱟ ᱢᱮᱱᱟᱜ ᱜᱮᱭᱟ, ᱢᱮᱱᱠᱷᱟᱱ ᱱᱩᱠᱩ ᱥᱚᱨᱠᱟᱨ ᱴᱷᱤᱠ ᱥᱚᱨᱠᱟᱨ ᱠᱚ ᱵᱟᱝ ᱠᱟᱱᱟ, ᱢᱚᱡᱽ ᱥᱚᱨᱠᱟᱨ ᱠᱚ ᱵᱟᱝ ᱠᱟᱱᱟ᱾ ᱚᱱᱟ ᱠᱷᱟᱹᱛᱤᱨ ᱛᱮ ᱛᱮᱦᱮᱧ ᱟᱵᱚᱨᱮᱱ ᱜᱤᱫᱽᱨᱟᱹ ᱠᱚ ᱱᱤᱭᱮ, ᱚᱞᱚᱜ ᱯᱟᱲᱦᱟᱜ ᱱᱤᱭᱮ, ᱥᱠᱩᱞ ᱱᱤᱭᱮ, ᱥᱟᱫᱷᱟᱨᱚᱱ ᱟᱵᱚ ᱯᱟᱵᱽᱞᱤᱠ ᱠᱚ ᱱᱤᱭᱮ ᱛᱮ ᱟᱹᱰᱤ ᱟᱸᱴ ᱪᱷᱮᱲᱪᱷᱟᱲ ᱠᱚ ᱠᱟᱹᱢᱤ ᱠᱟᱱᱟ ᱟᱨ ᱟᱹᱰᱤ ᱟᱸᱴ ᱵᱟᱹᱲᱤᱡ ᱠᱚ ᱠᱟᱹᱢᱤ ᱠᱟᱱᱟ᱾ ᱱᱚᱣᱟ ᱫᱚ ᱟᱵᱚ ᱞᱟᱹᱜᱤᱫ ᱜᱮ ᱵᱟᱹᱲᱤᱡ ᱠᱟᱱᱟ᱾ বাংলাদেশে কবর থেকে দেহ তুলে পুড়িয়ে দিল উগ্রবাদীরা, হাত গুটিয়ে সেনা পুলিশ সংঘর্ষে। ᱞᱟᱹᱭᱮᱫ ᱠᱟᱱᱟ ᱠᱚ ᱡᱮ ᱚᱸᱰᱮᱱ ᱩᱜᱽᱨᱚᱵᱟᱫᱤ ᱚᱠᱚᱭ ᱠᱚ ᱠᱟᱱᱟ ᱠᱚ, ᱡᱮ ᱢᱟᱱᱮ ᱚᱸᱰᱮᱱ ᱠᱚ ᱩᱜᱽᱨᱚᱵᱟᱫᱤ, ᱢᱟᱱᱮ ᱨᱟᱸᱜᱟᱣ ᱠᱚ, ᱢᱟᱱᱮ ᱨᱟᱸᱜᱟᱣ ᱢᱩᱥᱞᱟᱹ ᱢᱮᱱ ᱫᱟᱲᱮᱭᱟᱜᱼᱟ ᱵᱚᱱ᱾ ᱩᱱᱠᱩ ᱠᱚ ᱪᱮᱫ ᱠᱚ ᱪᱮᱠᱟ ᱠᱮᱫᱟ ᱡᱮ ᱠᱚᱵᱚᱨ ᱠᱷᱚᱡ ᱠᱚ ᱞᱟ ᱩᱰᱩᱠ ᱠᱮᱫᱮᱭᱟ ᱜᱚᱡ ᱦᱚᱲ, ᱟᱨ ᱞᱟ ᱩᱰᱩᱠ ᱠᱟᱛᱮ বাংলাদেশের রাজবাড়ির গোয়ালন্দে এক স্থানীয় ধর্মগুরুর দেহ কবর থেকে তুলে প্রকাশ্য স্থানে পুড়িয়ে দিয়েছে একদল জনতা। তারা নিজেদের ইসলামের রক্ষক, তৌহিদি বা বিপ্লবী জনতা বলে পরিচয় দেয়। এই ঘটনায় ধর্মগুরুর অনুগামীদের সঙ্গে হামলাকারীদের সংঘর্ষে রাসেল মোল্লা নামে এক ব্যক্তি নিহত হন। এই ঘটনায় গোটা দেশে তীব্র প্রতিক্রিয়া দেখা দিয়েছে। সেনা ও পুলিশের উপস্থিতিতে কিভাবে এক দল লোক কবর থেকে দেহ তুলতে পারল, সেই প্রশ্নে সোশ্যাল মিডিয়া গিয়ে ছেয়ে গেছে। অনেকেই মন্তব্য করেছেন, আমরা কতটা অসভ্য ও নিচে নামতে পারি, এই ঘটনা তার প্রমাণ। ᱤᱧ ᱥᱮᱸᱫᱽᱨᱟᱭᱮᱫ ᱠᱟᱱᱟ ᱡᱮ ᱩᱱᱤ ᱠᱚ ᱨᱟᱯᱟᱜ ᱠᱮᱫᱮ, ᱩᱱᱤ ᱦᱤᱱᱫᱩᱭ ᱛᱟᱦᱮᱸ ᱠᱟᱱᱟ ᱥᱮ ᱢᱩᱥᱞᱤᱢ ᱮ ᱛᱟᱦᱮᱸ ᱠᱟᱱᱟ, ᱱᱚᱣᱟ ᱜᱮᱵᱚᱱ ᱥᱮᱸᱫᱽᱨᱟᱭᱮᱫ ᱠᱟᱱᱟ᱾ ᱟᱫᱚ ᱱᱟᱦᱟᱜ ᱛᱤᱱᱟᱹᱜ ᱜᱟᱱ ᱯᱟᱲᱦᱟᱜ ᱞᱟᱜᱟᱣ ᱵᱚᱱᱟ, ᱢᱟᱱᱮ ᱯᱟᱲᱦᱟᱜ ᱫᱚ ᱟᱹᱰᱤ ᱢᱚᱡᱽ ᱤᱧ ᱵᱩᱡᱷᱟᱹᱣᱟ᱾ ᱟᱨ ᱪᱟᱹᱠᱨᱤ ᱧᱟᱢ ᱞᱟᱹᱜᱤᱫ ᱯᱟᱲᱦᱟᱜ ᱫᱚ ᱢᱚᱡᱽ ᱵᱟᱹᱧ ᱵᱩᱡᱷᱟᱹᱣᱟ, ᱢᱮᱱᱠᱷᱟᱱ ᱠᱷᱚᱵᱚᱨ ᱯᱟᱲᱦᱟᱜ ᱞᱟᱹᱜᱤᱫ ᱫᱚ ᱟᱹᱰᱤ ᱢᱚᱡᱽ ᱤᱧ ᱵᱩᱡᱷᱟᱹᱣᱟ᱾ ᱥᱚᱢᱟᱞᱳᱪᱚᱱᱟᱨ ᱢᱩᱠᱷᱮ ᱵᱮᱥᱤ ᱨᱟᱜᱟ ᱤᱥᱩ ᱫᱚᱯᱛᱚᱨ ᱛᱮ ᱦᱩᱭᱱᱟ᱾ ᱛᱚ ᱡᱟᱭᱦᱳᱠ, ᱢᱤᱫᱴᱮᱱ ᱱᱚᱣᱟ ᱪᱮᱛᱟᱱ ᱛᱮᱜᱮ ᱤᱫᱤ ᱠᱟᱛᱮ ᱢᱤᱫᱴᱮᱱ ᱵᱟᱹᱲᱤᱡ ᱦᱩᱭᱱᱟ᱾ গোয়ালন্দ পৌরসভার 5 নম্বর ওয়ার্ডের নিজেদের বাড়িতে দরবার শরীফ গড়ে তোলেন নুরুল হক নামে এক ব্যক্তি। এলাকায় তিনি নুরু পাগল নামে পরিচিত ছিলেন। বার্ধক্যজনিত কারণে গত 23 আগস্ট তিনি মারা যান। ᱟᱪᱪᱷᱟ, ᱢᱩᱥᱞᱟᱹᱭ ᱛᱟᱦᱮᱸ ᱠᱟᱱᱟ, ᱜᱚᱡ ᱮᱱᱟᱭ, ᱛᱚᱯᱟ ᱠᱮᱫᱮᱭᱟ ᱠᱚ᱾ ᱢᱤᱫ ᱫᱚᱞ ᱫᱚ ᱱᱩᱠᱩ ᱟᱠᱚᱨᱮᱱ ᱢᱩᱥᱞᱟᱹ ᱠᱚᱜᱮ ᱨᱟᱸᱜᱟᱣ ᱫᱚᱞ ᱢᱮᱱᱟᱜ ᱠᱚ, ᱱᱩᱠᱩ ᱠᱚ ᱪᱮᱫ ᱠᱚ ᱪᱤᱠᱟᱹ ᱠᱮᱫᱟ, ᱠᱚᱵᱚᱨ ᱠᱷᱚᱡ ᱠᱚ ᱞᱟ ᱩᱰᱩᱠ ᱠᱮᱫᱮᱭᱟ᱾ ᱯᱩᱞᱤᱥ ᱦᱚᱸ ᱥᱟᱢᱟᱝ ᱥᱚᱫᱚᱨ ᱨᱮᱠᱚ ᱛᱟᱦᱮᱸ ᱠᱟᱱᱟ, ᱟᱨ ᱱᱤᱛ ᱦᱚᱸ ᱤᱞᱮᱠᱥᱚᱱ ᱥᱚᱨᱠᱟᱨ ᱢᱟ ᱵᱟᱹᱱᱩᱜᱼᱟ ᱚᱸᱰᱮ ᱢᱟ᱾ ᱛᱚ ᱯᱩᱞᱤᱥ ᱦᱚᱸ ᱥᱟᱢᱟᱝ ᱨᱮᱠᱚ ᱛᱟᱦᱮᱸ ᱠᱟᱱᱟ, ᱞᱟ ᱩᱰᱩᱠ ᱠᱟᱛᱮ ᱚᱸᱰᱮ ᱠᱚ ᱨᱟᱯᱟᱜ ᱠᱮᱫᱮᱭᱟ᱾ ᱱᱤᱛᱚᱜ ᱩᱱᱠᱩᱣᱟᱜ ᱢᱟ ᱢᱩᱥᱞᱟᱹᱣᱟᱜ ᱢᱟ ᱨᱟᱯᱟᱜ ᱵᱟᱝ ᱪᱟᱞᱟᱜ᱾ ᱦᱮᱸ, ᱱᱤᱭᱟᱹ ᱤᱫᱤ ᱠᱟᱛᱮ ᱜᱮ ᱟᱠᱚ ᱠᱚ ᱛᱟᱞᱟ ᱨᱮᱜᱮ ᱟᱹᱰᱤ ᱞᱟᱹᱴᱩ ᱢᱤᱫᱴᱮᱱ ᱟᱱᱫᱳᱞᱚᱱ ᱮᱦᱚᱵ ᱟᱠᱟᱱᱟ, ᱥᱚᱝᱜᱷᱚᱨᱥ ᱮᱦᱚᱵ ᱟᱠᱟᱱᱟ᱾ ᱦᱮᱸ, ᱛᱚ ᱰᱮᱧᱡᱟᱨ ᱚᱵᱚᱥᱛᱷᱟ ᱟᱨᱠᱤ᱾ ᱯᱤᱮᱢ ᱢᱳᱫᱤ ᱞᱟᱭᱤᱵᱷ, কেঁপে গেলেন ডোনাল্ড ট্রাম্প, এবার খেলা শুরু। ᱢᱟᱱᱮ ᱚᱱᱮᱧ ᱞᱟᱹᱭ ᱠᱮᱫ ᱡᱟᱦᱟᱸ ᱫᱚ ᱰᱳᱱᱟᱞᱰ ᱴᱨᱟᱢᱯ ᱮ ᱵᱚᱛᱚᱨᱚᱜ ᱠᱟᱱᱟ, শুধু রেজিস্ট্রি করে ভাবছেন আপনি জমির মালিক, সুপ্রিম কোর্টের নতুন রায়ে আপনার চোখে কপালে উঠবে। ᱤᱧ ᱠᱳᱨᱴ ᱨᱮᱧ ᱛᱟᱦᱮᱱ ᱠᱟᱱᱟ ᱟᱨᱤᱧ ᱞᱟᱹᱭ ᱟᱯᱮ ᱠᱟᱱᱟ ᱡᱮ ᱟᱵᱚᱨᱮᱱ ᱥᱟᱱᱛᱟᱲ ᱠᱚ ᱟᱠᱚᱣᱟᱜ ᱡᱩᱢᱤ ᱡᱟᱭᱜᱟ ᱵᱟᱝ ᱠᱚ ᱧᱮᱞ ᱤᱫᱤᱭᱮᱫ ᱠᱟᱱᱟ᱾ ᱟᱯᱮ ᱴᱮᱠᱥ ᱴᱷᱤᱠ ᱠᱚᱨᱮᱛᱮ ᱮᱢ ᱤᱫᱤᱭ ᱯᱮ, ᱟᱯᱮᱭᱟᱜ ᱠᱟᱜᱚᱡᱽ ᱠᱚ ᱴᱷᱤᱠ ᱴᱷᱟᱠ ᱫᱚᱦᱚ ᱤᱫᱤᱭ ᱯᱮ, ᱟᱨ ᱟᱯᱮᱭᱟᱜ ᱡᱩᱢᱤ ᱠᱚ ᱤᱱᱯᱷᱚᱨᱢᱮᱥᱚᱱ ᱫᱚᱨᱠᱟᱨᱚᱜ ᱠᱷᱟᱡ ᱩᱴᱷᱟᱹᱣ ᱤᱫᱤᱭ ᱯᱮ ᱢᱟᱡᱷᱮ ᱢᱚᱫᱽᱫᱷᱮ ᱜᱮ, 2 ᱵᱚᱪᱷᱚᱨ 3 ᱵᱚᱪᱷᱚᱨ ᱯᱚᱨ ᱯᱚᱨ ᱤᱱᱯᱷᱚᱨᱢᱮᱥᱚᱱ 200-300 ᱴᱟᱠᱟ ᱮᱢ ᱠᱟᱛᱮ ᱚᱯᱷᱤᱥᱤᱭᱟᱞ ᱤᱱᱯᱷᱚᱨᱢᱮᱥᱚᱱ ᱩᱴᱷᱟᱹᱣ ᱤᱫᱤᱭ ᱯᱮ, ᱛᱟᱠᱤ ᱮᱴᱟᱜ ᱡᱟᱹᱛ ᱠᱚ ᱟᱨ ᱵᱟᱝ ᱠᱚ ᱤᱭᱟᱹ᱾ ᱱᱚᱝᱠᱟᱱᱟᱜ ᱡᱩᱢᱤᱧ ᱧᱮᱞ ᱟᱠᱟᱫ ᱡᱮ ᱦᱚᱲᱟᱜ ᱚᱲᱟᱜ ᱟᱠᱟᱱᱟᱭ RSS ᱨᱮ, ᱢᱟᱱᱮ ᱟᱭᱟᱜ ᱡᱩᱢᱤ ᱠᱟᱱᱟ, ᱛᱟᱦᱮᱸ ᱠᱟᱱᱟ, ᱢᱮᱱᱠᱷᱟᱱ ᱮᱞᱟᱴ ᱨᱮᱫᱚ ᱪᱷᱟᱹᱛᱤᱠ ᱠᱚ, ᱫᱤᱠᱩ ᱡᱟᱹᱛ ᱠᱚ ᱡᱩᱢᱤ ᱨᱮ ᱫᱚ ᱧᱩᱛᱩᱢ ᱠᱚ ᱨᱟᱠᱟᱵ ᱟᱠᱟᱫ ᱛᱟᱠᱚᱣᱟ, ᱱᱚᱝᱠᱟᱱᱟᱜ ᱜᱷᱚᱴᱚᱱᱟ ᱠᱟᱱᱟ᱾ ᱛᱚ ᱱᱚᱣᱟ ᱤᱫᱤ ᱠᱟᱛᱮ ᱜᱮ ᱤᱧ ᱫᱚ ᱱᱚᱣᱟᱧ ᱢᱮᱱ ᱠᱮᱫᱟ᱾ ছেলেকে স্নান করাতে গিয়ে বাবা যা দেখলেন, স্ত্রীকে প্রশ্ন করতে যা জবাব এলো তাতে। ᱢᱟᱱᱮ ᱫᱤᱠᱩ ᱠᱚ ᱛᱟᱞᱟᱨᱮ ᱱᱮᱛᱟᱨ ᱧᱮᱞᱚᱜ ᱠᱟᱱᱟ ᱡᱮ ᱜᱤᱫᱽᱨᱟᱹ ᱮᱸᱜᱟᱛ ᱟᱯᱟᱛ ᱠᱟᱛᱮ ᱨᱮᱦᱚᱸ ᱠᱚ ᱡᱟᱶᱟᱭ ᱩᱪᱟᱹᱲᱚᱜ ᱠᱟᱱᱟ ᱟᱹᱰᱤ ᱟᱸᱴ᱾ ᱱᱚᱣᱟ ᱠᱚ ᱧᱮᱞᱚᱜ ᱠᱟᱱᱟ ᱟᱹᱰᱤ ᱥᱟᱸᱜᱮ᱾ ᱛᱚ ᱛᱮᱦᱮᱧᱟᱜ কাশ্মীরে তুমুল বিতর্ক, অশোক স্তম্ভ ভাঙা হলো কেন মুসলিম মহিলারা? ᱟᱪᱪᱷᱟ, ᱛᱚ ᱚᱥᱳᱠ ᱥᱛᱚᱢᱵᱷᱚ ᱠᱚ ᱨᱟᱹᱯᱩᱫ ᱟᱠᱟᱫᱟ᱾ ᱛᱚ ᱱᱚᱣᱟ ᱣᱮᱵᱥᱟᱭᱤᱴ ᱢᱚᱡᱽ ᱵᱟᱝ ᱠᱷᱟᱹᱛᱤᱨ ᱛᱮ ᱤᱧ ᱚᱱᱟ ᱰᱤᱴᱮᱞ ᱟᱨ ᱵᱟᱹᱧ ᱪᱟᱞᱟᱣ ᱞᱮᱱᱟ᱾ নগ্ন হও, নিজেকে দেখাও, ফ্ল্যাটে এসে একরত্তি সন্তানের গলায় ছুরি। ᱱᱚᱣᱟ ᱫᱚ ᱪᱮᱫ ᱞᱮᱠᱟᱱᱟᱜ ᱠᱟᱱᱟ? ᱡᱤ 24 ᱜᱷᱚᱱᱴᱟᱭ ᱚᱞ ᱟᱠᱟᱫᱼᱟ᱾ ᱟᱹᱰᱤ ᱢᱟᱱᱮ ᱵᱷᱚᱭᱚᱝᱠᱚᱨ ᱠᱟᱛᱷᱟ ᱠᱟᱱᱟ ᱱᱤᱭᱟᱹ᱾ ᱱᱩᱭᱮ ᱢᱮᱱᱮᱫ ᱠᱟᱱᱟ ᱡᱮ ᱰᱮᱞᱤᱵᱷᱟᱨᱤ ᱵᱚᱭ ᱱᱩᱠᱩ ᱠᱚ ᱱᱩᱭ ᱪᱮᱛᱟᱱ ᱨᱮ ᱢᱤᱫᱴᱮᱱ ᱟᱹᱰᱤ ᱵᱷᱚᱭᱟᱵᱚᱦᱚ ᱢᱟᱱᱮ ᱚᱵᱷᱤᱡᱳᱜᱽ ᱨᱟᱠᱟᱵ ᱟᱠᱟᱱᱟ᱾ ᱵᱟᱰᱟᱭ ᱛᱮ ᱧᱟᱢᱚᱜ ᱠᱟᱱᱟ ᱡᱮ ᱩᱱᱤ ᱰᱮᱞᱤᱵᱷᱟᱨᱤ ᱵᱚᱭ ᱢᱤᱫᱴᱮᱱ ᱢᱟᱱᱮ ᱠᱩᱲᱤ ᱜᱤᱫᱽᱨᱟᱹ ᱪᱷᱩᱨᱤ ᱪᱮᱯᱮ ᱫᱷᱚᱨᱮ, ᱢᱟᱱᱮ ᱦᱚᱴᱚᱜ ᱨᱮ ᱪᱟᱹᱠᱩᱭ ᱥᱟᱵ ᱟᱫᱮᱭᱟ᱾ ᱛᱟᱨᱯᱚᱨ ᱩᱱᱤ ᱜᱚᱡᱮᱭᱟᱭ ᱢᱮᱱᱛᱮᱭ ᱦᱩᱢᱠᱤ ᱠᱮᱫᱮᱭᱟ᱾ ᱟᱨᱮ ᱢᱮᱛᱟ ᱫᱮᱭᱟ, "ᱟᱢ ᱫᱚ ᱠᱤᱪᱨᱤᱡ ᱠᱚ ᱚᱪᱚᱜ ᱢᱮ, ᱦᱮᱸ, ᱟᱨ ᱦᱚᱲᱢᱚ ᱨᱮ ᱮᱠᱮᱱ ᱠᱤᱪᱨᱤᱡ ᱠᱚ ᱚᱪᱚᱜ ᱢᱮ, ᱯᱮᱱᱴ ᱠᱚ ᱡᱚᱛᱚ ᱛᱩᱫ ᱪᱟᱵᱟᱭ ᱢᱮ ᱟᱨ ᱧᱮᱞ ᱦᱚᱪᱚᱭ ᱢᱮ᱾" ᱱᱚᱝᱠᱟ 2 ᱢᱟᱥ ᱫᱷᱟᱹᱵᱤᱡ ᱮ ᱱᱩᱭᱮ ᱥᱳᱥᱚᱱ ᱫᱮ ᱠᱟᱱ ᱛᱟᱦᱮᱱᱟ, 2 ᱢᱟᱥ ᱠᱷᱚᱱ᱾ ᱟᱫᱚ ᱱᱚᱝᱠᱟᱱᱟᱜ ᱢᱤᱫ ᱫᱤᱱᱚᱜ ᱫᱚ ᱪᱤᱠᱟᱭᱱᱟ ᱛᱮ, ᱟᱨ ᱩᱱᱤ ᱫᱚ 23 ᱵᱚᱪᱷᱚᱨ ᱨᱮᱱ ᱰᱮᱞᱤᱵᱷᱟᱨᱤ ᱵᱚᱭ ᱮ ᱛᱟᱦᱮᱸ ᱠᱟᱱᱟ᱾ ᱢᱩᱪᱟᱹᱫ ᱨᱮ ᱯᱩᱞᱤᱥ ᱠᱚ ᱥᱟᱵ ᱠᱮᱫᱮᱭᱟ᱾ ᱟᱨ ᱚᱱᱟᱛᱮ ᱵᱟᱰᱟᱭᱮᱱᱟ ᱡᱮ 10 ᱡᱩᱞᱟᱭ ᱠᱷᱚᱡ ᱱᱚᱝᱠᱟᱱᱟᱜ ᱜᱷᱚᱴᱚᱱᱟ ᱦᱩᱭ ᱪᱟᱞᱟᱜ ᱠᱟᱱ ᱛᱟᱦᱮᱱᱟ᱾ ᱟᱨ ᱩᱱᱤᱭᱟᱜ ᱧᱩᱛᱩᱢ ᱫᱚ ᱜᱚᱨᱚᱵᱽ ᱱᱟᱢᱮ ᱳᱭ ᱚᱵᱷᱤᱡᱩᱠᱛᱚ ᱠᱟᱹᱴᱤᱡ ᱚᱵᱷᱤᱡᱩᱠᱛᱚ, ᱩᱱᱤᱭᱟᱜ ᱫᱚ ᱧᱩᱛᱩᱢ ᱫᱚ ᱦᱩᱭᱩᱜ ᱠᱟᱱ ᱛᱟᱭᱟ ᱜᱚᱨᱚᱵᱽ, ᱟᱨ ᱥᱮᱞᱩᱱ ᱨᱮ ᱠᱟᱹᱢᱤᱭᱟ ᱱᱚᱝᱠᱟᱱᱟᱜ᱾ ᱛᱚ ᱱᱚᱝᱠᱟᱱᱟᱜ ᱥᱚᱛᱚᱨᱠᱚ ᱟᱹᱰᱤ ᱛᱟᱦᱮᱱᱚᱜ ᱫᱚᱨᱠᱟᱨ᱾ ᱡᱟᱦᱟᱸᱭ ᱜᱮ ᱟᱱᱪᱤᱱ ᱦᱚᱲ ᱚᱲᱟᱜ ᱫᱷᱟᱹᱨᱤᱡ ᱯᱳᱸᱣᱪᱷᱟᱣ ᱠᱚ ᱵᱟᱝ ᱫᱚᱨᱠᱟᱨᱟ᱾ ᱴᱷᱤᱠ ᱜᱮᱭᱟ, ᱟᱫᱚ ᱤᱱᱟᱹᱜ ᱜᱮᱵᱚᱱ ᱤᱭᱟᱹᱭᱟ᱾ ᱟᱨ ᱤᱧᱟᱹᱜ ᱱᱟᱥᱛᱟ ᱦᱚᱸ ᱛᱟᱵᱮᱱ ᱦᱚᱸ ᱢᱚᱴᱟ ᱪᱟᱵᱟᱭᱮᱱᱟ᱾ ᱢᱟ ᱮᱱᱠᱷᱟᱱ ᱱᱚᱝᱠᱟ ᱜᱮ ᱛᱟᱦᱮᱱ ᱛᱟᱵᱚᱱ ᱯᱮ᱾ ᱟᱭᱢᱟ ᱫᱤᱱ ᱯᱚᱨᱮᱧ ᱦᱮᱡ ᱮᱱᱟ ᱞᱟᱭᱤᱵᱷ ᱨᱮ, ᱢᱚᱱᱮ ᱦᱮᱡ ᱟᱹᱫᱤᱧᱟ, ᱪᱮᱫᱟᱜ ᱥᱮ ᱵᱟᱹᱧ ᱠᱟᱹᱢᱤ ᱫᱟᱲᱮᱭᱟᱜ ᱠᱟᱱᱟ, ᱞᱟᱭᱤᱵᱷ ᱨᱮ ᱦᱤᱡᱩᱜ ᱟᱹᱧ ᱢᱟᱡᱷᱮ ᱢᱚᱫᱽᱫᱷᱮ᱾ ᱴᱷᱤᱠ ᱜᱮᱭᱟ᱾